ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱛᱚᱨᱡᱚᱢᱟ ᱥᱮ ᱴᱨᱟᱱᱥᱞᱮᱥᱚᱱ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱛᱚᱨᱡᱚᱢᱟ ᱥᱮ ᱴᱨᱟᱱᱥᱞᱮᱥᱚᱱ, ᱤᱝᱨᱮᱡᱤ ᱛᱮᱭᱟᱜ ᱴᱨᱟᱱᱥᱞᱮᱥᱚᱱ ᱫᱚ ᱥᱟᱱᱛᱟᱲᱤ ᱛᱮ ᱛᱚᱨᱡᱚᱢᱟ ᱠᱚ ᱢᱮᱛᱟᱜ ᱠᱟᱱᱟ᱾ ᱛᱚᱨᱡᱚᱢᱟ ᱟᱹᱲᱟᱹ ᱫᱚ ᱟᱨᱚᱵᱤ ᱟᱹᱲᱟᱹ ᱛᱚᱨᱡᱚᱢᱟ ᱠᱷᱚᱱ ᱦᱮᱡ ᱟᱠᱟᱱᱟ᱾ ᱥᱟᱱᱛᱟᱲᱤ ᱞᱟᱦᱟ ᱫᱚ ᱦᱤᱱᱫᱤ ᱟᱨ ᱵᱟᱝᱞᱟ ᱯᱟᱹᱨᱥᱤ ᱨᱮᱦᱚᱸ ᱛᱚᱨᱡᱚᱢᱟ ᱟᱹᱲᱟᱹ ᱟᱸᱜᱚᱪ ᱟᱠᱟᱱᱟ᱾ ᱚᱸᱰᱮ ᱠᱷᱚᱱ ᱜᱮ ᱥᱟᱱᱛᱟᱲᱤ ᱨᱮᱦᱚᱸ ᱛᱚᱨᱡᱚᱢᱟ ᱢᱮᱱᱛᱮ ᱟᱸᱜᱚᱪ ᱟᱠᱟᱱᱟ᱾ ᱱᱚᱣᱟ ᱜᱮ ᱵᱟᱝᱞᱟ ᱟᱨ ᱦᱤᱱᱫᱤ ᱛᱮᱫᱚ ᱚᱱᱩᱵᱟᱫ ᱠᱚ ᱢᱮᱛᱟᱜ ᱠᱟᱱᱟ᱾ ᱛᱚᱨᱡᱚᱢᱟ ᱨᱮᱭᱟᱜ ᱢᱮᱱᱮᱫ ᱫᱚ ᱦᱩᱭᱩᱜ ᱠᱟᱱᱟ ᱩᱪᱟᱹᱲ᱾ ᱩᱪᱟᱹᱲ ᱢᱮᱱᱛᱮ ᱫᱚ ᱢᱤᱫᱴᱟᱝ ᱠᱟᱛᱷᱟ ᱨᱮᱭᱟᱜ ᱢᱮᱱᱮᱫ ᱜᱮ ᱫᱚᱦᱲᱟ ᱛᱮ ᱮᱴᱟᱜ ᱯᱟᱹᱨᱥᱤ ᱛᱮ ᱨᱚᱲ ᱨᱩᱣᱟᱹᱲ᱾ ᱱᱚᱝᱠᱟ ᱦᱚᱸᱠᱚ ᱢᱮᱱᱟ, ᱢᱤᱫᱴᱟᱝ ᱠᱟᱛᱷᱟ ᱜᱮ ᱵᱟᱨ ᱫᱷᱟᱣ ᱨᱚᱲ, ᱢᱤᱫ ᱫᱷᱟᱣ ᱫᱚ ᱟᱢ ᱡᱟᱦᱟᱸ ᱯᱟᱹᱨᱥᱤ ᱛᱮᱢ ᱨᱚᱲ ᱠᱟᱱᱟ, ᱚᱱᱟ ᱯᱟᱹᱨᱥᱤ ᱛᱮ, ᱟᱨ ᱫᱚᱦᱲᱟ ᱫᱚ ᱡᱟᱦᱟᱸ ᱯᱟᱹᱨᱥᱤ ᱛᱮ ᱨᱚᱲ ᱥᱟᱱᱟᱢ ᱠᱟᱱᱟ, ᱚᱱᱟ ᱯᱟᱹᱨᱥᱤ ᱛᱮ᱾ ᱚᱱᱟ ᱞᱮᱠᱟᱛᱮ ᱢᱮᱱ ᱜᱟᱱᱚᱜᱼᱟ, ᱛᱚᱨᱡᱚᱢᱟ ᱫᱚ ᱵᱟᱨᱭᱟ ᱯᱟᱹᱨᱥᱤ ᱛᱟᱞᱟ ᱨᱮᱭᱟᱜ ᱥᱟᱹᱜᱟᱹᱭ ᱠᱟᱱᱟ᱾ ᱚᱱᱟ ᱵᱟᱨᱭᱟ ᱯᱟᱹᱨᱥᱤ ᱠᱷᱚᱱ ᱡᱟᱦᱟᱸ ᱯᱟᱹᱨᱥᱤ ᱨᱮ ᱚᱱᱟ ᱠᱟᱛᱷᱟ ᱢᱮᱱᱟᱜᱼᱟ, ᱪᱮ ᱵᱟᱝ ᱡᱟᱦᱟᱸᱴᱟᱜ ᱯᱟᱹᱨᱥᱤ ᱩᱪᱟᱹᱲ ᱥᱟᱱᱟᱢ ᱠᱟᱱᱟ, ᱚᱱᱟ ᱫᱚ ᱢᱩᱞ ᱯᱟᱹᱨᱥᱤ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱚᱱᱟ ᱠᱟᱛᱷᱟ ᱨᱮᱭᱟᱜ ᱢᱮᱱᱮᱫ ᱩᱪᱟᱹᱲ ᱥᱟᱱᱟᱢ ᱠᱟᱱᱟ, ᱚᱱᱟ ᱫᱚ ᱡᱚᱜᱽ ᱯᱟᱹᱨᱥᱤ ᱠᱚ ᱢᱮᱛᱟᱜ ᱠᱟᱱᱟ᱾ ᱢᱩᱞ ᱯᱟᱹᱨᱥᱤ ᱠᱷᱚᱱ ᱡᱟᱦᱟᱸᱭ ᱦᱚᱲ ᱡᱚᱥ ᱯᱟᱹᱨᱥᱤ ᱨᱮᱭ ᱤᱫᱤᱭᱟ, ᱩᱱᱤ ᱫᱚ ᱛᱚᱨᱡᱚᱢᱟᱭᱤᱡ ᱠᱚ ᱢᱮᱛᱟᱭᱟ᱾ ᱚᱱᱠᱟ ᱞᱮᱠᱟᱛᱮ ᱵᱚᱱ ᱢᱮᱱ ᱫᱟᱲᱮᱭᱟᱜᱼᱟ, ᱢᱤᱫᱴᱟᱝ ᱠᱟᱛᱷᱟ ᱛᱚᱨᱡᱚᱢᱟ ᱥᱟᱱᱟᱢ ᱠᱷᱟᱱ ᱯᱮᱭᱟ ᱡᱤᱱᱤᱥ ᱞᱟᱹᱠᱛᱤᱜᱼᱟ᱾ ᱚᱱᱟ ᱠᱚᱫᱚ ᱢᱩᱞ ᱯᱟᱹᱨᱥᱤ, ᱡᱚᱥ ᱯᱟᱹᱨᱥᱤ ᱟᱨ ᱛᱚᱨᱡᱚᱢᱟᱭᱤᱡ, ᱡᱟᱦᱟᱸᱭ ᱫᱚ ᱚᱱᱟᱠᱤᱱ ᱵᱟᱱᱟᱨ ᱯᱟᱹᱨᱥᱤ ᱟᱹᱰᱤ ᱵᱷᱟᱹᱜᱤ ᱥᱟᱺᱦᱤᱡ ᱮ ᱵᱟᱰᱟᱭ ᱠᱟᱜ ᱢᱟ᱾ ᱵᱟᱱᱟᱨ ᱯᱟᱹᱨᱥᱤ ᱵᱟᱰᱟᱭ ᱥᱩᱢᱩᱝ ᱫᱚ ᱵᱟᱝ, ᱡᱟᱦᱟᱸᱭ ᱛᱚᱨᱡᱚᱢᱟᱭᱟ ᱩᱱᱤ ᱫᱚ ᱢᱩᱞ ᱯᱟᱹᱨᱥᱤ ᱵᱟᱰᱟᱭ ᱜᱮ ᱡᱚᱥ ᱯᱟᱹᱨᱥᱤ ᱦᱚᱸ ᱚᱲᱮ ᱚᱲᱯᱟᱛᱮ ᱵᱟᱰᱟᱭ ᱠᱟᱜ ᱢᱟ᱾ ᱡᱮᱞᱮᱠᱟ ᱡᱚᱥ ᱯᱟᱹᱨᱥᱤ ᱨᱮᱭᱟᱜ ᱢᱮᱱ ᱠᱟᱛᱷᱟ, ᱵᱷᱮᱱᱛᱟ ᱠᱟᱛᱷᱟ, ᱠᱩᱫᱩᱢ ᱟᱨ ᱚᱱᱟ ᱡᱚᱥ ᱯᱟᱹᱨᱥᱤ ᱡᱟᱦᱟᱸ ᱥᱟᱶᱛᱟ ᱨᱮᱭᱟᱜ ᱠᱟᱱᱟ, ᱚᱱᱟ ᱥᱟᱶᱛᱟ ᱵᱟᱵᱚᱛ ᱦᱚᱸ ᱵᱟᱰᱟᱭ ᱞᱟᱹᱠᱛᱤ ᱠᱟᱱᱟ᱾ ᱚᱱᱟ ᱠᱚ ᱵᱟᱝ ᱵᱟᱰᱟᱭ ᱛᱮ ᱡᱚᱛᱷᱟᱛ ᱥᱟᱺᱦᱤᱡ ᱛᱚᱨᱡᱚᱢᱟᱭᱟᱜ ᱨᱮ ᱮᱴᱠᱮᱴᱚᱬᱮ ᱦᱩᱭ ᱫᱟᱲᱮᱭᱟᱜᱼᱟ᱾ ᱫᱷᱟᱹᱨᱛᱤ ᱡᱟᱠᱟᱛ ᱨᱮᱱ ᱟᱹᱠᱤᱞᱟᱱ ᱠᱚ ᱛᱚᱨᱡᱚᱢᱟ ᱨᱮᱭᱟᱜ ᱪᱮᱫ ᱞᱮᱠᱟ ᱯᱟᱹᱱᱟᱹᱨᱥᱤ ᱠᱚ ᱜᱟᱜ ᱟᱠᱟᱫᱟ, ᱚᱱᱟ ᱠᱚᱵᱚᱱ ᱧᱮᱞ ᱧᱚᱜ ᱞᱮᱜᱮ᱾ ᱰᱚᱠᱴᱚᱨ ᱵᱷᱳᱞᱟᱱᱟᱛᱷ ᱛᱤᱣᱟᱨᱤ, ᱢᱤᱫᱴᱟᱝ ᱯᱟᱹᱨᱥᱤ ᱪᱤᱠᱷᱱᱟᱹ ᱵᱚᱫᱚᱞ ᱛᱮ ᱮᱴᱟᱜ ᱯᱟᱹᱨᱥᱤ ᱨᱮᱭᱟᱜ ᱚᱱᱟ ᱢᱮᱱᱮᱫᱟᱜ ᱟᱞᱜᱟ ᱠᱟᱛᱷᱟ ᱪᱤᱠᱷᱱᱟᱹ ᱵᱮᱵᱷᱟᱨ ᱜᱮ ᱛᱚᱨᱡᱚᱢᱟ ᱠᱟᱱᱟ᱾ ᱯᱚᱴᱱᱟᱭᱚᱠᱟᱜ ᱠᱟᱛᱷᱟ ᱞᱮᱠᱟᱛᱮ, ᱛᱚᱨᱡᱚᱢᱟ ᱫᱚ ᱚᱱᱠᱟᱱ ᱠᱟᱹᱢᱤ ᱠᱟᱱᱟ ᱡᱟᱦᱟᱸ ᱨᱮ ᱟᱹᱱᱟᱹᱭᱠᱟᱹᱣ ᱠᱚ ᱢᱤᱫᱴᱟᱝ ᱯᱟᱹᱨᱥᱤ ᱜᱟᱛᱟᱠ ᱠᱷᱚᱱ ᱟᱨ ᱢᱤᱫ ᱮᱴᱟᱜ ᱯᱟᱹᱨᱥᱤ ᱜᱟᱛᱟᱠ ᱨᱮᱠᱚ ᱠᱳᱞᱟ᱾ ᱵᱚᱛᱥᱟᱭᱚᱱ, ᱡᱚᱛᱚ ᱞᱟᱹᱭ ᱛᱮᱭᱟᱜ ᱜᱮ ᱛᱚᱨᱡᱚᱢᱟ ᱠᱟᱱᱟ, ᱪᱮᱫᱟᱜ ᱥᱮ ᱵᱟᱝ ᱧᱮᱞᱚᱜᱟᱜ ᱚᱞ, ᱨᱚᱝ ᱮᱢᱟᱱ ᱯᱟᱹᱨᱥᱤ ᱯᱷᱚᱴᱮᱞᱚᱜᱼᱟ᱾ ᱰᱚᱠᱴᱚᱨ ᱡᱚᱭᱚᱱᱛᱤ ᱯᱨᱚᱥᱟᱫᱽ ᱱᱚᱴᱤᱭᱟᱞᱟᱜ ᱠᱟᱛᱷᱟ ᱞᱮᱠᱟᱛᱮ, ᱢᱩᱞ ᱯᱟᱹᱨᱥᱤ ᱠᱷᱚᱱ ᱡᱚᱥ ᱯᱟᱹᱨᱥᱤ ᱨᱮ ᱡᱟᱦᱟᱸ ᱥᱟᱛᱟᱢ ᱥᱮ ᱵᱟᱝ ᱥᱟᱸᱫᱮᱥ ᱜᱮ ᱞᱟᱹᱭ ᱚᱪᱚᱭ ᱫᱚ ᱛᱚᱨᱡᱚᱢᱟ ᱠᱚ ᱢᱮᱛᱟᱜᱼᱟ᱾ ᱯᱷᱚᱨᱮᱥᱴᱮᱱ, ᱢᱤᱫᱴᱟᱝ ᱯᱟᱹᱨᱥᱤ ᱨᱮᱭᱟᱜ ᱯᱚᱴᱚᱱ ᱡᱤᱱᱤᱥ ᱮᱴᱟᱜ ᱯᱟᱹᱨᱥᱤ ᱨᱮᱭᱟᱜ ᱯᱚᱴᱚᱱ ᱡᱤᱱᱤᱥ ᱨᱮ ᱩᱪᱟᱹᱲ ᱜᱮ ᱛᱚᱨᱡᱚᱢᱟ ᱠᱚ ᱢᱮᱛᱟᱜᱼᱟ᱾ ᱱᱟᱭᱰᱟ ᱮᱱᱰ ᱴᱮᱵᱚᱨ, ᱢᱩᱞ ᱯᱟᱹᱨᱥᱤ ᱨᱮᱭᱟᱜ ᱵᱟᱨᱟᱵᱟᱨᱤ ᱥᱟᱸᱫᱮᱥ ᱜᱮ ᱡᱚᱥ ᱯᱟᱹᱨᱥᱤ ᱨᱮ ᱩᱪᱟᱹᱲ ᱨᱮᱭᱟᱜ ᱠᱟᱹᱢᱤ ᱫᱚ ᱛᱚᱨᱡᱚᱢᱟ ᱠᱚ ᱢᱮᱛᱟᱜᱼᱟ᱾ ᱥᱟᱸᱫᱮᱥ ᱠᱚ ᱨᱮᱭᱟᱜ ᱵᱟᱨᱟᱵᱟᱨᱤ ᱛᱮᱫᱚ ᱢᱮᱱᱮᱛ ᱟᱨ ᱤᱱᱟᱹ ᱛᱟᱭᱚᱢ ᱚᱞ ᱦᱚᱨᱟ ᱞᱮᱠᱟᱛᱮ ᱥᱩᱯᱩᱨ ᱥᱩᱯᱩᱨ ᱵᱟᱝᱠᱷᱟᱱ ᱚᱱᱠᱟ ᱩᱛᱟᱹᱨ ᱜᱮ ᱛᱟᱦᱮᱱᱟ᱾ ᱵᱷᱳᱞᱟᱱᱟᱛᱷ ᱛᱤᱣᱟᱨᱤ ᱟᱨ ᱳᱢ ᱯᱨᱚᱠᱟᱥ ᱜᱟᱵᱟ ᱟᱨᱦᱚᱸ ᱢᱤᱫᱴᱮᱱ ᱱᱚᱝᱠᱟ ᱦᱚᱸᱠᱤᱱ ᱢᱮᱱ ᱟᱠᱟᱫᱟ, ᱢᱤᱫᱴᱟᱝ ᱯᱟᱹᱨᱥᱤ ᱨᱮᱭᱟᱜ ᱠᱟᱛᱷᱟ ᱚᱱᱠᱟ ᱜᱮ ᱥᱮ ᱵᱟᱝ ᱚᱱᱠᱟ ᱧᱚᱜ ᱮᱴᱟᱜ ᱯᱟᱹᱨᱥᱤ ᱛᱮ ᱞᱟᱹᱭ ᱫᱚ ᱛᱚᱨᱡᱚᱢᱟ ᱠᱚ ᱢᱮᱛᱟᱜᱼᱟ᱾ ᱯᱟᱹᱱᱟᱹᱨᱥᱤ᱾ ᱚᱱᱟ ᱯᱟᱹᱱᱟᱹᱨᱥᱤ ᱠᱚ ᱞᱮᱠᱟᱛᱮ ᱢᱮᱱ ᱜᱟᱱᱚᱜᱼᱟ, ᱢᱤᱫᱴᱟᱝ ᱯᱟᱹᱨᱥᱤ ᱠᱷᱚᱱ ᱮᱴᱟᱜ ᱢᱤᱫᱴᱟᱝ ᱯᱟᱹᱨᱥᱤ ᱨᱮ ᱠᱟᱛᱷᱟ ᱠᱚ ᱩᱪᱟᱹᱲ ᱜᱮ ᱛᱚᱨᱡᱚᱢᱟ ᱠᱚ ᱢᱮᱛᱟᱜᱼᱟ᱾ ᱢᱮᱛᱟᱜ ᱢᱮ, ᱛᱚᱨᱡᱚᱢᱟ ᱫᱚ ᱢᱤᱫᱴᱟᱝ ᱥᱟᱜᱟᱲ ᱠᱟᱱᱟ᱾ ᱱᱚᱣᱟ ᱫᱚ ᱢᱤᱫᱴᱟᱝ ᱯᱟᱹᱨᱥᱤ ᱨᱮᱭᱟᱜ ᱟᱹᱭᱟᱹ ᱠᱚ ᱮᱴᱟᱜ ᱯᱟᱹᱨᱥᱤ ᱨᱮᱭ ᱥᱟᱜᱟᱲ ᱤᱫᱤᱭᱟ᱾ ᱥᱟᱹᱨᱤ ᱛᱮᱦᱚᱸ ᱴᱨᱟᱱᱥᱞᱮᱥᱚᱱ ᱨᱮᱭᱟᱜ ᱡᱚᱛᱷᱟᱛ ᱢᱮᱱᱮᱛ ᱫᱚ ᱥᱟᱜᱟᱲ ᱠᱟᱱ ᱜᱮᱭᱟ᱾ ᱢᱤᱫᱴᱟᱝ ᱯᱟᱹᱨᱥᱤ ᱠᱷᱚᱱ ᱟᱨ ᱢᱤᱫ ᱯᱟᱹᱨᱥᱤ ᱨᱮ ᱠᱟᱛᱷᱟ ᱠᱚ ᱩᱪᱟᱹᱲ ᱜᱮ ᱛᱚᱨᱡᱚᱢᱟ ᱠᱚ ᱢᱮᱱᱮᱛ ᱨᱮᱦᱚᱸ, ᱛᱚᱨᱡᱚᱢᱟ ᱫᱚ ᱯᱮ ᱞᱮᱠᱟᱛᱮ ᱛᱚᱨᱡᱚᱢᱟ ᱜᱟᱱᱚᱜᱼᱟ᱾ ᱢᱤᱫ ᱫᱚ ᱢᱤᱫᱴᱟᱝ ᱯᱟᱹᱨᱥᱤ ᱛᱟᱞᱟᱨᱮ ᱛᱚᱨᱡᱚᱢᱟ, ᱵᱟᱨ ᱫᱚ ᱵᱟᱨᱭᱟ ᱯᱟᱹᱨᱥᱤ ᱛᱟᱞᱟᱨᱮ ᱛᱚᱨᱡᱚᱢᱟ, ᱯᱮ ᱫᱚ ᱩᱢᱩᱞ ᱛᱚᱨᱡᱚᱢᱟ᱾ ᱯᱳᱭᱞᱳ ᱨᱮᱭᱟᱜ ᱢᱤᱫᱴᱟᱝ ᱯᱟᱹᱨᱥᱤ ᱛᱟᱞᱟᱨᱮ ᱛᱚᱨᱡᱚᱢᱟ᱾ ᱥᱟᱱᱛᱟᱲᱤ ᱨᱮᱫᱚ ᱱᱚᱝᱠᱟᱱ ᱛᱚᱨᱡᱚᱢᱟ ᱫᱚ ᱵᱟᱝ ᱦᱩᱭᱩᱜᱼᱟ, ᱪᱮᱫᱟᱜ ᱥᱮ ᱥᱟᱱᱛᱟᱲᱤ ᱫᱚ ᱢᱤᱫᱴᱟᱝ ᱥᱩᱢᱩᱝ ᱯᱟᱹᱨᱥᱤ ᱠᱟᱱᱟ᱾ ᱱᱚᱣᱟ ᱨᱮᱭᱟᱜ ᱫᱚ ᱵᱳᱞᱤ ᱠᱚᱦᱚᱸ ᱵᱟᱹᱱᱩᱜᱼᱟ᱾ ᱮᱱᱦᱚᱸ ᱱᱚᱝᱠᱟᱱᱟᱜ ᱢᱤᱫᱴᱟᱝ ᱟᱹᱲᱟᱹ ᱢᱩᱨᱟᱹᱭ ᱢᱮᱱᱟᱜ ᱟᱠᱟᱫᱟ, ᱟᱸᱴ ᱥᱟᱱᱛᱟᱲᱤ ᱟᱹᱲᱟᱹ ᱧᱩᱛᱩᱢ ᱛᱮ᱾ ᱱᱚᱣᱟ ᱨᱮᱫᱚ ᱥᱟᱱᱛᱟᱲᱤ ᱟᱸᱴ ᱟᱹᱲᱟᱹ ᱠᱚ ᱨᱮᱭᱟᱜ ᱟᱞᱜᱟ ᱢᱮᱱᱮᱛ ᱠᱚ ᱚᱞ ᱟᱠᱟᱫᱟ᱾ ᱚᱱᱚᱞᱤᱭᱟᱹ ᱫᱚ ᱠᱤᱨᱛᱩ ᱢᱩᱨᱢᱩ᱾ ᱢᱮᱱᱠᱷᱟᱱ ᱦᱤᱱᱫᱤ, ᱵᱟᱝᱞᱟ ᱠᱚᱫᱚ ᱢᱤᱫᱴᱟᱝ ᱯᱟᱹᱨᱥᱤ ᱛᱟᱞᱟ ᱨᱮᱦᱚᱸ ᱛᱚᱨᱡᱚᱢᱟ ᱦᱩᱭᱩᱜ ᱜᱮᱭᱟ᱾ ᱡᱮᱞᱮᱠᱟ ᱦᱤᱱᱫᱤ ᱨᱮᱫᱚ ᱠᱚ ᱢᱮᱱᱟ, ᱢᱟᱨᱮ ᱦᱤᱱᱫᱤ ᱠᱷᱚᱱ ᱱᱟᱣᱟ ᱦᱤᱱᱫᱤ ᱨᱮ ᱛᱚᱨᱡᱚᱢᱟᱭ ᱢᱮ᱾ ᱚᱱᱠᱟᱜᱮ ᱵᱟᱝᱞᱟ ᱨᱮᱫᱚ ᱠᱚ ᱢᱮᱱᱟ, ᱥᱟᱫᱷᱩ ᱵᱷᱟᱥᱟ ᱠᱷᱚᱱ ᱪᱚᱞᱚᱛᱤ ᱵᱷᱟᱥᱟ ᱛᱮ ᱚᱞ ᱢᱮ᱾ ᱱᱚᱣᱟ ᱜᱮ ᱥᱟᱫᱷᱩ ᱵᱷᱟᱥᱟ ᱠᱷᱚᱱ ᱪᱚᱞᱚᱛᱤ ᱵᱷᱟᱥᱟ ᱨᱮ ᱛᱚᱨᱡᱚᱢᱟ ᱠᱚ ᱢᱮᱛᱟᱜ ᱠᱟᱱᱟ᱾ ᱱᱚᱝᱠᱟ ᱠᱟᱛᱮ ᱮᱴᱟᱜ ᱯᱟᱹᱨᱥᱤ ᱠᱚᱨᱮ ᱫᱚ ᱢᱤᱫᱴᱟᱝ ᱯᱟᱹᱨᱥᱤ ᱛᱟᱞᱟ ᱨᱮᱦᱚᱸ ᱛᱚᱨᱡᱚᱢᱟ ᱜᱟᱱᱚᱜ ᱜᱮᱭᱟ ᱟᱨ ᱛᱚᱨᱡᱚᱢᱟ ᱦᱚᱸᱠᱚ ᱛᱚᱨᱡᱚᱢᱟᱭᱮᱫ ᱜᱮᱭᱟ᱾ ᱛᱚᱨᱡᱚᱢᱟ ᱨᱮᱭᱟᱜ ᱞᱟᱹᱠᱛᱤ ᱦᱚᱸ ᱯᱟᱲᱟᱣᱚᱜ ᱠᱟᱱ ᱜᱮᱭᱟ᱾ ᱵᱟᱨᱭᱟ ᱯᱟᱹᱨᱥᱤ ᱛᱟᱞᱟᱨᱮ ᱛᱚᱨᱡᱚᱢᱟ᱾ ᱵᱟᱨᱭᱟ ᱯᱟᱹᱨᱥᱤ ᱛᱟᱞᱟ ᱨᱮᱭᱟᱜ ᱛᱚᱨᱡᱚᱢᱟ ᱜᱮ ᱥᱟᱹᱨᱤ ᱛᱮᱫ ᱛᱚᱨᱡᱚᱢᱟ ᱠᱚ ᱢᱮᱛᱟᱜ ᱠᱟᱱᱟ᱾ ᱱᱚᱝᱠᱟᱱ ᱛᱚᱨᱡᱚᱢᱟ ᱜᱮ ᱛᱚᱨᱡᱚᱢᱟ ᱢᱮᱱᱛᱮ ᱦᱚᱸ ᱞᱮᱠᱷᱟ ᱟᱠᱟᱱᱟ᱾ ᱢᱤᱫᱴᱟᱝ ᱯᱟᱹᱨᱥᱤ ᱛᱟᱞᱟ ᱨᱮᱭᱟᱜ ᱛᱚᱨᱡᱚᱢᱟ ᱫᱚ ᱛᱚᱨᱡᱚᱢᱟ ᱨᱮᱜᱮ ᱵᱟᱝ ᱞᱮᱠᱷᱟ ᱟᱠᱟᱱᱟ᱾ ᱵᱟᱨᱭᱟ ᱯᱟᱹᱨᱥᱤ ᱛᱟᱞᱟᱨᱮ ᱛᱚᱨᱡᱚᱢᱟ ᱜᱮ ᱤᱝᱨᱮᱡᱤ ᱠᱷᱚᱱ ᱦᱤᱱᱫᱤ, ᱤᱝᱨᱮᱡᱤ ᱠᱷᱚᱱ ᱵᱟᱝᱞᱟ, ᱤᱝᱨᱮᱡᱤ ᱠᱷᱚᱱ ᱥᱟᱱᱛᱟᱲᱤ, ᱵᱟᱝᱠᱷᱟᱱ ᱦᱤᱱᱫᱤ ᱠᱷᱚᱱ ᱥᱟᱱᱛᱟᱲᱤ, ᱵᱟᱝᱠᱷᱟᱱ ᱚᱱᱟ ᱨᱮᱭᱟᱜ ᱩᱞᱴᱟᱹ ᱛᱚᱨᱡᱚᱢᱟ ᱦᱚᱸ ᱦᱩᱭᱩᱜ ᱜᱮᱭᱟ᱾ ᱩᱢᱩᱞ ᱛᱚᱨᱡᱚᱢᱟ᱾ ᱩᱢᱩᱞ ᱛᱚᱨᱡᱚᱢᱟ ᱦᱚᱸ ᱛᱚᱨᱡᱚᱢᱟ ᱢᱮᱱᱛᱮ ᱵᱟᱝ ᱠᱚ ᱞᱮᱠᱷᱟᱭᱮᱫ ᱨᱮᱦᱚᱸ, ᱱᱚᱣᱟ ᱦᱚᱸ ᱢᱤᱫ ᱞᱮᱠᱟᱱ ᱛᱚᱨᱡᱚᱢᱟ ᱠᱟᱱ ᱜᱮᱭᱟ᱾ ᱚᱱᱟ ᱫᱚ ᱱᱚᱝᱠᱟ, ᱢᱤᱫᱴᱟᱝ ᱫᱤᱥᱚᱢ ᱨᱮᱭᱟᱜ ᱢᱟᱱᱪᱤᱛᱨᱚ ᱫᱚ ᱚᱱᱟ ᱫᱤᱥᱚᱢ ᱨᱮᱭᱟᱜ ᱪᱤᱛᱟᱹᱨ ᱨᱮᱭᱟᱜ ᱛᱚᱨᱡᱚᱢᱟ ᱦᱩᱭᱮᱱᱟ᱾ ᱢᱤᱫᱴᱟᱝ ᱪᱮᱬᱮᱭᱟᱜ ᱧᱩᱛᱩᱢ ᱚᱞ ᱠᱚᱜ ᱠᱷᱟᱱ, ᱚᱱᱟ ᱫᱚ ᱩᱱᱤ ᱪᱮᱬᱮᱭᱟᱜ ᱛᱚᱨᱡᱚᱢᱟ ᱠᱟᱱᱟ᱾ ᱚᱱᱟ ᱵᱮᱜᱚᱨ ᱢᱤᱫᱴᱟᱝ ᱡᱤᱭᱟᱹᱞᱤᱭᱟᱜ ᱯᱷᱳᱴᱳ ᱵᱚᱱ ᱧᱮᱞ ᱞᱮᱠᱷᱟᱱ, ᱚᱱᱟ ᱫᱚ ᱩᱱᱤ ᱡᱤᱭᱟᱹᱞᱤᱭᱟᱜ ᱛᱚᱨᱡᱚᱢᱟ ᱠᱟᱱᱟ᱾ ᱚᱱᱟ ᱪᱤᱛᱟᱹᱨ ᱨᱮᱫᱚ ᱥᱟᱹᱨᱤ ᱛᱮᱫ ᱩᱱᱤ ᱡᱤᱭᱟᱹᱞᱤ ᱫᱚ ᱵᱟᱹᱱᱩᱭᱮᱭᱟ, ᱮᱠᱮᱱ ᱟᱡᱟᱜ ᱢᱩᱴᱷᱟᱹᱱ ᱛᱮᱫ ᱠᱟᱜᱚᱡᱽ ᱨᱮ ᱠᱷᱚᱫᱟ ᱠᱚᱜᱼᱟ᱾ ᱱᱚᱝᱠᱟᱱᱟᱜ ᱠᱚᱫᱚ ᱩᱢᱩᱞ ᱛᱚᱨᱡᱚᱢᱟ ᱠᱚ ᱢᱮᱛᱟᱜᱼᱟ᱾ ᱪᱮᱫ ᱫᱚ ᱢᱩᱞ ᱯᱟᱹᱨᱥᱤ? ᱡᱟᱦᱟᱸ ᱯᱟᱹᱨᱥᱤ ᱨᱮᱭᱟᱜ ᱠᱟᱛᱷᱟ ᱠᱚ ᱩᱪᱟᱹᱲ ᱞᱟᱹᱜᱤᱫᱚᱜ ᱠᱟᱱᱟ, ᱚᱱᱟ ᱫᱚ ᱢᱩᱞ ᱯᱟᱹᱨᱥᱤ ᱠᱚ ᱢᱮᱛᱟᱜᱼᱟ᱾ ᱡᱮᱞᱮᱠᱟ, ᱤᱝᱨᱮᱡᱤ ᱠᱷᱚᱱ ᱥᱟᱱᱛᱟᱲᱤ ᱛᱮ ᱛᱚᱨᱡᱚᱢᱟ ᱦᱩᱭᱩᱜ ᱠᱷᱟᱱ, ᱤᱝᱨᱮᱡᱤ ᱫᱚ ᱢᱩᱞ ᱯᱟᱹᱨᱥᱤ ᱦᱩᱭᱱᱟ ᱟᱨ ᱥᱟᱱᱛᱟᱲᱤ ᱫᱚ ᱡᱚᱥ ᱯᱟᱹᱨᱥᱤ᱾ ᱡᱚᱥ ᱯᱟᱹᱨᱥᱤ ᱫᱚ ᱪᱮᱫ ᱠᱟᱱᱟ? ᱵᱟᱨᱭᱟ ᱯᱟᱹᱨᱥᱤ ᱛᱟᱞᱟᱨᱮ ᱛᱚᱨᱡᱚᱢᱟ ᱦᱩᱭᱩᱜ ᱠᱷᱟᱱ, ᱢᱤᱫᱴᱟᱝ ᱯᱟᱹᱨᱥᱤ ᱠᱷᱚᱱ ᱮᱴᱟᱜ ᱡᱟᱦᱟᱸ ᱯᱟᱹᱨᱥᱤ ᱨᱮ ᱛᱚᱨᱡᱚᱢᱟ ᱦᱩᱭᱩᱜᱼᱟ, ᱚᱱᱟᱜᱮ ᱡᱚᱥ ᱯᱟᱹᱨᱥᱤ ᱠᱚ ᱢᱮᱛᱟᱜᱼᱟ᱾ ᱡᱮᱞᱮᱠᱟ, ᱥᱟᱱᱛᱟᱲᱤ ᱠᱷᱚᱱ ᱤᱝᱨᱮᱡᱤ ᱛᱮ ᱛᱚᱨᱡᱚᱢᱟ ᱦᱩᱭ ᱞᱮᱱᱠᱷᱟᱱ, ᱥᱟᱱᱛᱟᱲᱤ ᱫᱚ ᱢᱩᱞ ᱯᱟᱹᱨᱥᱤ ᱟᱨ ᱤᱝᱨᱮᱡᱤ ᱫᱚ ᱡᱚᱥ ᱯᱟᱹᱨᱥᱤ ᱠᱚ ᱢᱮᱛᱟᱜᱼᱟ᱾ ᱛᱚᱨᱡᱚᱢᱟᱭᱤᱡ᱾ ᱢᱤᱫᱴᱟᱝ ᱦᱚᱲ ᱡᱟᱦᱟᱸᱭ ᱢᱤᱫᱴᱟᱝ ᱯᱟᱹᱨᱥᱤ ᱠᱷᱚᱱ ᱟᱨ ᱢᱤᱫᱴᱟᱝ ᱯᱟᱹᱨᱥᱤ ᱨᱮ ᱩᱪᱟᱹᱲᱟ, ᱩᱱᱤ ᱫᱚ ᱛᱚᱨᱡᱚᱢᱟᱭᱤᱡ ᱠᱚ ᱢᱮᱛᱟᱭᱟ᱾ ᱛᱚᱨᱡᱚᱢᱟᱭᱤᱡ ᱫᱚ ᱢᱩᱞ ᱵᱟᱰᱟᱭ ᱠᱟᱛᱷᱟ ᱜᱮ ᱡᱚᱥ ᱯᱟᱹᱨᱥᱤ ᱦᱚᱸ ᱚᱱᱠᱟ ᱜᱮᱭ ᱵᱟᱰᱟᱭ ᱠᱟᱜ ᱢᱟ᱾ ᱡᱚᱥ ᱯᱟᱹᱨᱥᱤ ᱟᱨ ᱥᱟᱶᱛᱟ ᱨᱮᱭᱟᱜ ᱠᱟᱛᱷᱟ ᱠᱚᱦᱚᱸᱭ ᱵᱟᱰᱟᱭ ᱠᱟᱜ ᱠᱷᱟᱱ ᱛᱚᱨᱡᱚᱢᱟ ᱨᱮ ᱡᱤᱣᱤᱭ ᱮᱢ ᱫᱟᱲᱮᱭᱟᱜᱼᱟ᱾ ᱛᱚᱨᱡᱚᱢᱟᱭᱤᱡ ᱜᱩᱱ ᱠᱚ᱾ ᱯᱳᱭᱞᱳ ᱫᱚ ᱡᱚᱥ ᱯᱟᱹᱨᱥᱤ ᱟᱨ ᱢᱩᱞ ᱯᱟᱹᱨᱥᱤ ᱨᱮ ᱫᱚᱠᱷᱚᱞ᱾ ᱢᱤᱫᱴᱟᱝ ᱵᱷᱟᱹᱜᱤ ᱛᱚᱨᱡᱚᱢᱟᱭᱤᱡᱟᱜ ᱫᱚ ᱢᱩᱞ ᱯᱟᱹᱨᱥᱤ ᱥᱟᱶᱛᱮ ᱡᱚᱥ ᱯᱟᱹᱨᱥᱤ ᱨᱮᱭᱟᱜ ᱟᱹᱠᱤᱞ ᱦᱚᱸ ᱵᱮᱥ ᱥᱟᱺᱦᱤᱡ ᱛᱟᱦᱮᱱ ᱞᱟᱹᱠᱛᱤ ᱠᱟᱱᱟ᱾ ᱩᱱᱤ ᱫᱚ ᱵᱟᱱᱟᱨ ᱯᱟᱹᱨᱥᱤ ᱨᱮᱭᱟᱜ ᱟᱹᱲᱟᱹ ᱛᱩᱞᱩᱡ ᱟᱡ ᱢᱚᱱᱮ ᱞᱮᱠᱟᱭ ᱮᱱᱮᱡ ᱡᱚᱝ ᱫᱟᱲᱮᱭᱟᱜᱼᱟ᱾ ᱵᱟᱨ ᱫᱚ ᱚᱱᱟ ᱯᱟᱹᱨᱥᱤᱭᱟᱜ ᱥᱟᱶᱛᱟ ᱵᱟᱵᱚᱫ ᱵᱟᱰᱟᱭ᱾ ᱛᱚᱨᱡᱚᱢᱟᱭᱤᱡ ᱫᱚ ᱢᱩᱞ ᱯᱟᱹᱨᱥᱤ ᱟᱨ ᱡᱚᱥ ᱯᱟᱹᱨᱥᱤ ᱵᱟᱱᱟᱨ ᱯᱟᱹᱨᱥᱤ ᱨᱮᱭᱟᱜ ᱥᱟᱶᱛᱟ ᱵᱟᱵᱚᱫ ᱛᱮ ᱵᱟᱰᱟᱭ ᱛᱟᱦᱮᱱ ᱛᱟᱭ ᱞᱟᱹᱠᱛᱤ ᱠᱟᱱᱟ᱾ ᱚᱱᱟ ᱠᱤᱱ ᱥᱟᱶᱛᱟ ᱨᱮᱭᱟᱜ ᱞᱟᱠᱪᱟᱨ, ᱱᱟᱜᱟᱢ ᱟᱨ ᱫᱷᱚᱨᱚᱢ ᱨᱮᱭᱟᱜ ᱦᱚᱸ ᱵᱟᱰᱟᱭ ᱛᱟᱦᱮᱱ ᱠᱷᱟᱱ ᱛᱚᱨᱡᱚᱢᱟ ᱨᱮ ᱥᱩᱵᱤᱫᱷᱟ ᱦᱩᱭᱩᱜ ᱛᱟᱭᱟ᱾ ᱯᱮ ᱨᱮᱭᱟᱜ ᱫᱚ ᱥᱟᱛᱟᱢ ᱵᱟᱵᱚᱫ ᱵᱟᱰᱟᱭ᱾ ᱡᱟᱦᱟᱸ ᱥᱟᱛᱟᱢ ᱛᱚᱨᱡᱚᱢᱟ ᱞᱟᱹᱜᱤᱫᱚᱜ ᱠᱟᱱᱟ, ᱚᱱᱟ ᱥᱟᱛᱟᱢ ᱵᱟᱵᱚᱫ ᱛᱮ ᱚᱲᱮ ᱚᱲᱯᱟᱛ ᱵᱟᱰᱟᱭ ᱞᱟᱹᱠᱛᱤ ᱠᱟᱱᱟ᱾ ᱡᱮᱞᱮᱠᱟ ᱥᱟᱶᱦᱮᱫ, ᱠᱟᱹᱨᱤ, ᱟᱹᱨᱤᱪᱟᱹᱞᱤ, ᱵᱮᱝᱠ, ᱟᱹᱱ, ᱨᱟᱡᱽᱟᱹᱨᱤ, ᱠᱷᱮᱞᱳᱸᱰ ᱮᱢᱟᱱ ᱡᱟᱦᱟᱸ ᱥᱟᱛᱟᱢ ᱨᱮ ᱠᱟᱹᱢᱤ ᱞᱟᱹᱜᱤᱫᱚᱜ ᱠᱟᱱᱟ, ᱚᱱᱟ ᱵᱟᱵᱚᱫ ᱵᱟᱰᱟᱭ ᱞᱟᱹᱠᱛᱤ ᱠᱟᱱ ᱛᱟᱭᱟ᱾ ᱯᱩᱱ ᱨᱮᱭᱟᱜ ᱫᱚ ᱯᱟᱹᱱᱟᱹᱨᱥᱤ ᱟᱹᱲᱟᱹ ᱠᱚ ᱵᱟᱰᱟᱭ᱾ ᱛᱚᱨᱡᱚᱢᱟᱭᱤᱡᱟᱜ ᱫᱚ ᱯᱟᱹᱱᱟᱹᱨᱥᱤ ᱟᱹᱲᱟᱹ ᱠᱚ ᱵᱟᱰᱟᱭ ᱞᱟᱹᱠᱛᱤ ᱠᱟᱱᱟ, ᱡᱮᱞᱮᱠᱟ ᱤᱝᱨᱮᱡᱤ ᱨᱮᱭᱟᱜ᱾ ᱢᱚᱬᱮ ᱨᱮᱭᱟᱜ ᱫᱚ ᱟᱹᱲᱟᱹ ᱵᱟᱸᱫᱤ ᱵᱮᱵᱷᱟᱨᱮ ᱵᱟᱰᱟᱭ ᱢᱟ᱾ ᱛᱚᱨᱡᱚᱢᱟᱭᱤᱡ ᱡᱟᱦᱟᱸ ᱛᱤᱱ ᱨᱮ ᱛᱚᱨᱡᱚᱢᱟᱭᱟ, ᱟᱹᱲᱟᱹ ᱵᱟᱸᱫᱤ ᱨᱮᱭᱟᱜ ᱞᱟᱹᱠᱛᱤ ᱯᱟᱲᱟᱣᱚᱜ ᱜᱮᱭᱟ᱾ ᱚᱱᱟᱛᱮ ᱟᱹᱲᱟᱹ ᱵᱟᱸᱫᱤ ᱚᱠᱟ ᱞᱮᱠᱟ ᱠᱚ ᱵᱮᱵᱷᱟᱨᱟ ᱟᱨ ᱚᱠᱟ ᱞᱮᱠᱟᱱ ᱟᱹᱲᱟᱹ ᱵᱟᱸᱫᱤ ᱵᱮᱵᱷᱟᱨ ᱦᱩᱭᱩᱜᱼᱟ, ᱚᱱᱟ ᱵᱟᱵᱚᱛ ᱦᱚᱸᱭ ᱵᱟᱰᱟᱭ ᱠᱟᱜ ᱢᱟ᱾ ᱛᱩᱨᱩᱭ ᱨᱮᱭᱟᱜ ᱫᱚ ᱱᱤᱥᱴᱷᱟ᱾ ᱛᱚᱨᱡᱚᱢᱟᱭᱤᱡ ᱫᱚ ᱱᱤᱥᱴᱷᱟ ᱦᱚᱲᱮ ᱛᱟᱦᱮᱱ ᱢᱟ, ᱤᱱᱟᱹ ᱫᱚ ᱟᱡᱟᱜ ᱫᱟᱹᱭᱠᱟᱹᱭ ᱵᱩᱡᱷᱟᱹᱣ ᱫᱟᱲᱮᱭᱟᱜᱼᱟ᱾ ᱫᱟᱹᱭᱠᱟᱹ ᱵᱩᱡᱷᱟᱹᱣ ᱦᱚᱲ ᱫᱚ ᱠᱟᱹᱢᱤ ᱠᱚ ᱱᱟᱯᱟᱭ ᱟᱨ ᱡᱚᱛᱷᱟᱛ ᱥᱟᱺᱦᱤᱡ ᱠᱚ ᱠᱟᱹᱢᱤᱭᱟ, ᱠᱟᱹᱢᱤ ᱠᱚ ᱟᱛᱨᱟ ᱠᱟᱛᱮ ᱵᱟᱠᱚ ᱵᱟᱹᱜᱤᱭᱟᱜᱼᱟ᱾ ᱮᱭᱟᱭ ᱨᱮᱭᱟᱜ ᱫᱚ ᱥᱟᱱᱟᱝ᱾ ᱛᱚᱨᱡᱚᱢᱟᱭᱤᱡᱟᱜ ᱛᱚᱨᱡᱚᱢᱟ ᱠᱟᱹᱢᱤ ᱨᱮ ᱥᱟᱱᱟᱝ ᱟᱨ ᱨᱟᱹᱥᱠᱟᱹ ᱵᱟᱱᱟᱨ ᱛᱟᱦᱮᱱ ᱛᱟᱭ ᱢᱟ᱾ ᱱᱚᱣᱟ ᱫᱚ ᱱᱚᱝᱠᱟᱱ ᱠᱟᱹᱢᱤ ᱠᱟᱱᱟ, ᱡᱚᱵᱚᱨ ᱛᱮ ᱠᱟᱹᱢᱤ ᱫᱚ ᱵᱟᱝ ᱜᱟᱱᱚᱜᱼᱟ᱾ ᱤᱨᱟᱹᱞ ᱨᱮᱭᱟᱜ, ᱟᱹᱱᱟᱹᱭᱠᱟᱹᱣ᱾ ᱛᱚᱨᱡᱚᱢᱟ ᱨᱮ ᱞᱟᱦᱟ ᱠᱷᱚᱱ ᱟᱹᱱᱟᱹᱭᱠᱟᱹᱣ ᱛᱟᱦᱮᱱ ᱠᱷᱟᱱ ᱛᱚᱨᱡᱚᱢᱟ ᱟᱹᱰᱤ ᱱᱟᱯᱟᱭ ᱜᱟᱱᱚᱜᱼᱟ᱾ ᱤᱱᱟᱹ ᱫᱚ ᱩᱱᱤ ᱞᱟᱦᱟ ᱠᱷᱚᱱ ᱯᱟᱭᱛᱟᱨ ᱛᱟᱦᱮᱱ ᱛᱟᱭᱟ᱾ ᱟᱨᱮ ᱨᱮᱭᱟᱜ ᱫᱚ ᱢᱟᱹᱱᱢᱤ ᱵᱷᱟᱹᱞᱟᱹᱭ ᱢᱚᱱᱮᱭᱟᱱᱤᱡ᱾ ᱢᱟᱹᱱᱢᱤ ᱵᱷᱟᱹᱞᱟᱹᱭ ᱢᱚᱱᱮᱭᱟᱱ ᱦᱚᱲ ᱛᱟᱦᱮᱱ ᱠᱷᱟᱱ ᱟᱡᱟᱜ ᱫᱟᱹᱭᱠᱟᱹᱭ ᱵᱩᱡᱷᱟᱹᱣ ᱠᱟᱛᱮ ᱠᱟᱹᱢᱤᱭᱟ᱾ ᱤᱱᱟᱹ ᱫᱚ ᱚᱱᱟᱨᱮ ᱥᱤᱵᱤᱞ ᱟᱹᱭᱠᱟᱹᱣᱚᱜ ᱞᱮᱠᱟᱱ ᱟᱹᱲᱟᱹ ᱠᱚᱭ ᱵᱮᱵᱷᱟᱨᱟ, ᱡᱟᱦᱟᱸ ᱦᱚᱲ ᱟᱞᱜᱟ ᱛᱮᱠᱚ ᱵᱩᱡᱷᱟᱹᱣ ᱫᱟᱲᱮᱭᱟᱜᱼᱟ᱾ 10 ᱨᱮᱭᱟᱜ ᱫᱚ ᱥᱤᱨᱡᱟᱹᱣ ᱟᱹᱱᱤᱡ᱾ ᱚᱞ ᱵᱤᱞ ᱠᱟᱹᱢᱤ ᱥᱤᱨᱡᱟᱹᱣ ᱟᱹᱱᱤᱡ ᱮ ᱛᱟᱦᱮᱱ ᱠᱷᱟᱱ ᱟᱡᱟᱜ ᱛᱚᱨᱡᱚᱢᱟ ᱡᱚᱛᱷᱟᱛ ᱟᱨ ᱦᱚᱲ ᱠᱩᱥᱤᱭᱟᱜ ᱞᱮᱠᱟᱱᱟᱜ ᱦᱩᱭ ᱫᱟᱲᱮᱭᱟᱜᱼᱟ᱾ ᱱᱚᱣᱟ ᱫᱚ ᱡᱚᱛᱚ ᱠᱷᱚᱱ ᱢᱟᱨᱟᱝ ᱜᱩᱱ ᱠᱟᱱᱟ᱾ 11 ᱨᱮᱭᱟᱜ ᱫᱚ ᱦᱮᱣᱟ᱾ ᱛᱚᱨᱡᱚᱢᱟᱭᱤᱡ ᱫᱚ ᱞᱮᱛᱟᱲ ᱠᱟᱹᱢᱤ ᱨᱮᱭᱟᱜ ᱦᱮᱣᱟ ᱛᱟᱦᱮᱱ ᱢᱟ᱾ ᱞᱮᱛᱟᱲ ᱦᱮᱣᱟ ᱛᱮᱫᱚ ᱡᱚᱛᱚ ᱠᱟᱹᱢᱤ ᱜᱮ ᱪᱚᱨᱚᱠᱚᱜᱼᱟ᱾ ᱛᱚᱨᱡᱚᱢᱟ ᱨᱮᱭᱟᱜ ᱦᱟᱹᱴᱤᱧ᱾ ᱟᱵᱚ ᱡᱟᱦᱟᱸ ᱛᱚᱨᱡᱚᱢᱟ ᱵᱚᱱ ᱢᱮᱱᱟ, ᱚᱱᱟ ᱫᱚ ᱵᱟᱨ ᱛᱷᱚᱠ ᱨᱮ ᱦᱟᱹᱴᱤᱧ ᱟᱠᱟᱱᱟ᱾ ᱚᱱᱟ ᱠᱤᱱ ᱫᱚ ᱢᱤᱫ ᱫᱚ ᱥᱟᱶᱦᱮᱫ ᱟᱱᱟᱜ ᱛᱚᱨᱡᱚᱢᱟ, ᱵᱟᱨ ᱫᱚ ᱵᱮᱥᱟᱶᱦᱮᱫ ᱟᱱᱟᱜ ᱛᱚᱨᱡᱚᱢᱟ᱾ ᱥᱟᱶᱦᱮᱫ ᱟᱱᱟᱜ ᱛᱚᱨᱡᱚᱢᱟ ᱥᱮ ᱞᱤᱴᱟᱨᱟᱨᱤ ᱴᱨᱟᱱᱥᱞᱮᱥᱚᱱ᱾ ᱥᱟᱶᱦᱮᱫ ᱨᱮᱭᱟᱜ ᱛᱚᱨᱡᱚᱢᱟ ᱫᱚ ᱥᱟᱶᱦᱮᱫ ᱟᱱᱟᱜ ᱛᱚᱨᱡᱚᱢᱟ ᱠᱚ ᱢᱮᱛᱟᱜᱼᱟ᱾ ᱡᱮᱞᱮᱠᱟ ᱠᱟᱹᱦᱱᱤ, ᱚᱱᱚᱬᱦᱮ, ᱜᱟᱭᱟᱱ ᱠᱚ ᱥᱟᱶᱛᱮ ᱥᱟᱶᱦᱮᱫ ᱨᱮᱭᱟᱜ ᱟᱨᱦᱚᱸ ᱡᱟᱦᱟᱸ ᱛᱤᱱᱟᱹᱜ ᱦᱚᱲᱢᱚ ᱦᱟᱹᱴᱤᱧ ᱠᱚ ᱢᱮᱱᱟᱜᱼᱟ, ᱱᱚᱣᱟ ᱠᱚ ᱨᱮᱭᱟᱜ ᱛᱚᱨᱡᱚᱢᱟ ᱜᱮ ᱥᱟᱶᱦᱮᱫ ᱟᱱᱟᱜ ᱛᱚᱨᱡᱚᱢᱟ ᱠᱟᱱᱟ᱾ ᱵᱮᱥᱟᱶᱦᱮᱫ ᱟᱱᱟᱜ ᱛᱚᱨᱡᱚᱢᱟ, ᱱᱚᱱ ᱞᱤᱴᱟᱨᱟᱨᱤ ᱴᱨᱟᱱᱥᱞᱮᱥᱚᱱ᱾ ᱥᱟᱶᱦᱮᱫ ᱵᱮᱜᱚᱨ ᱟᱨ ᱡᱟᱦᱟᱸ ᱛᱤᱱᱟᱹᱜ ᱜᱮ ᱛᱚᱨᱡᱚᱢᱟ ᱠᱚ ᱢᱮᱱᱟᱜᱼᱟ, ᱚᱱᱟ ᱠᱚᱫᱚ ᱵᱮᱥᱟᱶᱦᱮᱫ ᱟᱱᱟᱜ ᱛᱚᱨᱡᱚᱢᱟ ᱠᱟᱱᱟ, ᱡᱮᱞᱮᱠᱟ ᱰᱚᱜᱚᱨᱟᱱ ᱛᱚᱨᱡᱚᱢᱟ ᱥᱮ ᱤᱱᱯᱷᱚᱨᱢᱮᱥᱚᱱᱟᱞ ᱴᱨᱟᱱᱥᱞᱮᱥᱚᱱ, ᱠᱟᱹᱨᱤᱭᱟᱱ ᱛᱚᱨᱡᱚᱢᱟ ᱥᱮ ᱴᱮᱠᱱᱤᱠᱮᱞ ᱴᱨᱟᱱᱥᱞᱮᱥᱚᱱ, ᱟᱢᱟᱞᱤᱭᱟᱹ ᱛᱚᱨᱡᱚᱢᱟ ᱥᱮ ᱚᱯᱷᱤᱥᱤᱭᱟᱞ ᱴᱨᱟᱱᱥᱞᱮᱥᱚᱱ ᱮᱢᱟᱱ ᱠᱚ ᱨᱮᱭᱟᱜ ᱛᱚᱨᱡᱚᱢᱟ ᱠᱚ᱾ ᱛᱚᱨᱡᱚᱢᱟ ᱨᱮᱱ ᱟᱹᱠᱤᱞᱟᱱ ᱠᱚ ᱛᱚᱨᱡᱚᱢᱟ ᱨᱮᱭᱟᱜ ᱟᱹᱰᱤᱜᱟᱱ ᱦᱟᱹᱴᱤᱧ ᱠᱚ ᱞᱟᱹᱭ ᱟᱠᱟᱫᱟ᱾ ᱵᱷᱳᱞᱟᱱᱟᱛᱷ ᱛᱤᱣᱟᱨᱤ ᱢᱮᱱ ᱮᱫᱟ, ᱚᱱᱟ ᱠᱚᱨᱮ ᱟᱹᱰᱤᱜᱟᱱ ᱦᱟᱹᱴᱤᱧ ᱢᱮᱱᱟᱜ ᱨᱮᱦᱚᱸ ᱢᱩᱞ ᱵᱩᱱᱤᱭᱟᱹᱫ ᱫᱚ ᱯᱩᱱᱭᱟᱹ ᱜᱮᱭᱟ᱾ ᱚᱱᱟ ᱠᱚᱫᱚ ᱢᱤᱫ ᱫᱚ ᱠᱟᱹᱱᱟᱹᱛᱱᱤ ᱜᱟᱹᱱᱟᱹᱛᱱᱤ, ᱵᱟᱨ ᱫᱚ ᱥᱟᱶᱦᱮᱫᱟᱱ ᱦᱚᱲᱢᱚ ᱦᱟᱹᱴᱤᱧ, ᱟᱨ ᱯᱮ ᱨᱮᱭᱟᱜ ᱫᱚ ᱥᱟᱛᱟᱢ, ᱟᱨ ᱯᱩᱱ ᱨᱮᱭᱟᱜ ᱫᱚ ᱛᱚᱨᱡᱚᱢᱟ ᱨᱮᱭᱟᱜ ᱯᱨᱚᱠᱨᱤᱛ᱾ ᱱᱚᱣᱟ ᱠᱟᱛᱷᱟ ᱠᱚ ᱞᱮᱠᱟᱛᱮ ᱧᱮᱞ ᱞᱮᱠᱷᱟᱱ ᱥᱚᱡᱷᱮ ᱛᱮᱫᱚ ᱵᱟᱨ ᱞᱮᱠᱟᱱ ᱛᱚᱨᱡᱚᱢᱟ ᱜᱮ ᱢᱮᱱᱟᱜ ᱟᱠᱟᱫᱟ᱾ ᱚᱱᱟ ᱫᱚ ᱚᱱᱮ ᱡᱟᱦᱟᱸ ᱞᱟᱦᱟ ᱨᱮᱵᱚᱱ ᱯᱟᱲᱦᱟᱣ ᱠᱮᱫ, ᱥᱟᱶᱦᱮᱫᱟᱱ ᱛᱚᱨᱡᱚᱢᱟ ᱟᱨ ᱵᱮᱥᱟᱶᱦᱮᱫᱟᱱ ᱛᱚᱨᱡᱚᱢᱟ, ᱱᱚᱣᱟ ᱠᱤᱱ ᱦᱟᱹᱴᱤᱧ ᱜᱮ ᱠᱟᱹᱢᱤ ᱞᱮᱠᱟ ᱛᱮᱫᱚ ᱟᱨᱦᱚᱸ ᱠᱚ ᱦᱟᱹᱴᱤᱧ ᱟᱠᱟᱫᱟ᱾ ᱚᱱᱟ ᱦᱟᱹᱴᱤᱧ ᱠᱚᱫᱚ ᱯᱷᱩᱨᱜᱟᱹᱞ ᱛᱚᱨᱡᱚᱢᱟ, ᱟᱹᱲᱟᱹᱱ ᱛᱚᱨᱡᱚᱢᱟ, ᱨᱚᱯᱚᱲᱟᱱ ᱛᱚᱨᱡᱚᱢᱟ, ᱠᱟᱹᱨᱤᱭᱟᱱ ᱛᱚᱨᱡᱚᱢᱟ, ᱟᱢᱟᱞᱤᱭᱟᱱ ᱛᱚᱨᱡᱚᱢᱟ ᱟᱨ ᱧᱮᱱᱮᱞ ᱟᱱᱟᱡᱚᱢ ᱛᱚᱨᱡᱚᱢᱟ ᱮᱢᱟᱱ ᱠᱚ᱾ ᱚᱱᱟ ᱠᱚ ᱢᱤᱢᱤᱫᱴᱟᱝ ᱛᱮᱵᱚᱱ ᱯᱟᱱᱟᱲᱦᱟᱣ ᱞᱮᱜᱮ᱾ ᱯᱳᱭᱞᱳ ᱨᱮᱭᱟᱜ ᱯᱷᱩᱨᱜᱟᱹᱞ ᱛᱚᱨᱡᱚᱢᱟ ᱥᱮ ᱯᱷᱨᱤ ᱴᱨᱟᱱᱥᱞᱮᱥᱚᱱ᱾ ᱯᱷᱩᱨᱜᱟᱹᱞ ᱛᱚᱨᱡᱚᱢᱟ ᱫᱚ ᱚᱱᱟ ᱠᱚ ᱢᱮᱛᱟᱜᱼᱟ, ᱡᱟᱦᱟᱸ ᱛᱚᱨᱡᱚᱢᱟ ᱟᱹᱲᱟᱹ ᱞᱮᱛᱟᱲ ᱨᱮᱫᱚ ᱵᱟᱝ ᱛᱟᱦᱮᱱᱟ᱾ ᱮᱴᱟᱜ ᱟᱹᱭᱟᱹᱛ ᱨᱮ ᱯᱷᱩᱨᱜᱟᱹᱞ ᱛᱚᱨᱡᱚᱢᱟ ᱨᱮᱫᱚ ᱛᱚᱨᱡᱚᱢᱟᱭᱤᱡ ᱟᱭᱟᱜ ᱠᱩᱥᱤ ᱚᱢᱮᱞᱟ ᱥᱟᱹᱦᱤᱡ ᱮ ᱛᱚᱨᱡᱚᱢᱟᱭᱟ᱾ ᱩᱱᱤ ᱫᱚ ᱟᱡ ᱠᱩᱥᱤᱭᱟᱜ ᱛᱚᱨᱡᱚᱢᱟᱭᱟ ᱯᱷᱩᱨᱜᱟᱹᱞ ᱥᱟᱹᱦᱤᱡ᱾ ᱱᱚᱣᱟ ᱫᱚ ᱢᱤᱢᱤᱫᱴᱟᱝ ᱟᱹᱲᱟᱹ ᱧᱮᱞ ᱠᱟᱛᱮ ᱫᱚ ᱵᱟᱠᱚ ᱛᱚᱨᱡᱚᱢᱟᱭᱟ᱾ ᱵᱟᱨ ᱨᱮᱭᱟᱜ ᱫᱚ ᱟᱹᱲᱟᱹᱱ ᱛᱚᱨᱡᱚᱢᱟ ᱥᱮ ᱞᱤᱴᱟᱨᱟᱞ ᱴᱨᱟᱱᱥᱞᱮᱥᱚᱱ᱾ ᱟᱹᱲᱟᱹᱱ ᱛᱚᱨᱡᱚᱢᱟ ᱨᱮᱫᱚ ᱢᱤᱢᱤᱫᱴᱟᱝ ᱟᱹᱲᱟᱹ ᱧᱮᱞ ᱠᱟᱛᱮ ᱠᱚ ᱛᱚᱨᱡᱚᱢᱟᱭᱟ, ᱢᱮᱱᱠᱷᱟᱱ ᱛᱚᱨᱡᱚᱢᱟ ᱡᱚᱠᱷᱮᱡ ᱡᱚᱥ ᱯᱟᱹᱨᱤᱥ ᱨᱮᱭᱟᱜ ᱨᱚᱱᱚᱲ ᱞᱮᱠᱟᱛᱮ ᱟᱹᱲᱟᱹ ᱠᱚᱫᱚ ᱠᱚ ᱵᱟᱹᱭᱥᱟᱹᱣ ᱤᱫᱤᱭᱟ᱾ ᱟᱹᱲᱟᱹᱱ ᱛᱚᱨᱡᱚᱢᱟ ᱫᱚ ᱯᱮᱭᱟ ᱦᱟᱹᱴᱤᱧ ᱨᱮ ᱦᱟᱹᱴᱤᱧ ᱟᱠᱟᱱᱟ᱾ ᱚᱱᱟ ᱠᱚᱫᱚ ᱚᱠᱟ ᱡᱚᱠᱷᱮᱡ ᱪᱚᱝ ᱢᱩᱞ ᱯᱟᱹᱨᱥᱤ ᱨᱮᱭᱟᱜ ᱟᱹᱲᱟᱹ ᱠᱚ ᱞᱮᱠᱟᱜᱮ ᱡᱚᱥ ᱯᱟᱹᱨᱥᱤ ᱨᱮᱭᱟᱜ ᱟᱹᱲᱟᱹ ᱦᱚᱸᱠᱚ ᱵᱟᱹᱭᱥᱟᱹᱣ ᱤᱫᱤᱭᱟ ᱟᱹᱭᱟᱹᱛ ᱨᱮ᱾ ᱢᱮᱱᱠᱷᱟᱱ ᱱᱚᱝᱠᱟᱱ ᱛᱚᱨᱡᱚᱢᱟ ᱫᱚ ᱟᱹᱰᱤ ᱫᱷᱟᱣ ᱜᱮ ᱵᱟᱝ ᱵᱩᱡᱷᱟᱹᱜᱼᱟ᱾ ᱡᱮᱞᱮᱠᱟ, "I am going" ᱨᱮᱭᱟᱜ ᱫᱚ "ᱤᱧ ᱠᱟᱹᱱᱟᱹᱧ ᱪᱟᱞᱟᱜ"᱾ ᱱᱚᱝᱠᱟᱱ ᱛᱚᱨᱡᱚᱢᱟ ᱫᱚ ᱡᱚᱛᱚ ᱠᱷᱚᱱ ᱵᱟᱹᱲᱤᱡ ᱛᱚᱨᱡᱚᱢᱟ ᱠᱚ ᱢᱮᱛᱟᱜᱼᱟ᱾ ᱢᱮᱱᱠᱷᱟᱱ ᱵᱟᱭᱵᱮᱞ ᱨᱮᱭᱟᱜ ᱢᱟᱨᱮ ᱯᱚᱛᱚᱵ ᱜᱨᱤᱠ ᱯᱟᱹᱨᱥᱤ ᱛᱮ ᱱᱚᱝᱠᱟ ᱜᱮᱠᱚ ᱛᱚᱨᱡᱚᱢᱟ ᱞᱮᱫᱟ᱾ ᱱᱚᱣᱟ ᱛᱚᱨᱡᱚᱢᱟ ᱨᱮᱫᱚ ᱡᱚᱥ ᱯᱟᱹᱨᱥᱤ ᱨᱮ ᱟᱹᱲᱟᱹ ᱵᱟᱹᱭᱥᱟᱹᱣ ᱢᱟ ᱢᱩᱞ ᱯᱟᱹᱨᱥᱤ ᱞᱮᱠᱟ ᱵᱟᱝ ᱦᱩᱭᱩᱜᱼᱟ, ᱢᱮᱱᱠᱷᱟᱱ ᱚᱱᱟ ᱨᱮᱭᱟᱜ ᱡᱚᱛᱚ ᱟᱹᱲᱟᱹ ᱜᱮ ᱯᱩᱥᱴᱟᱹᱣ ᱥᱟᱹᱦᱤᱡ ᱠᱚ ᱛᱚᱨᱡᱚᱢᱟᱭᱟ᱾ ᱡᱮᱞᱮᱠᱟ, "I am interested", ᱤᱧᱤᱧ ᱠᱩᱥᱤᱭᱟᱜ ᱠᱟᱱᱟ᱾ ᱱᱚᱣᱟ ᱛᱚᱨᱡᱚᱢᱟ ᱨᱮᱫᱚ ᱢᱩᱞ ᱟᱹᱲᱟᱹ ᱨᱮᱭᱟᱜ ᱯᱟᱹᱨᱥᱤ ᱞᱮᱠᱟᱜᱮ ᱡᱚᱥ ᱯᱟᱹᱨᱥᱤ ᱨᱮᱠᱚ ᱚᱞᱟ᱾ ᱢᱮᱛᱟᱜ ᱢᱮ, ᱢᱩᱞ ᱯᱟᱹᱨᱥᱤ ᱨᱮ ᱵᱷᱮᱱᱛᱟ ᱠᱟᱛᱷᱟ ᱠᱚ ᱛᱟᱦᱮᱱ ᱠᱷᱟᱱ, ᱚᱱᱟ ᱵᱷᱮᱱᱛᱟ ᱥᱮ ᱢᱮᱱ ᱠᱟᱛᱷᱟ ᱠᱚ ᱟᱹᱲᱟᱹ ᱞᱮᱠᱟᱛᱮ ᱵᱟᱝ ᱠᱟᱛᱮ ᱡᱚᱥ ᱯᱟᱹᱨᱥᱤ ᱨᱮᱭᱟᱜ ᱚᱱᱠᱟᱱ ᱢᱮᱱᱮᱛ ᱟᱱᱟᱜ ᱵᱷᱤᱱᱟᱹ ᱠᱟᱛᱷᱟ ᱞᱟᱜᱟᱣ ᱠᱟᱛᱮ ᱠᱚ ᱛᱚᱨᱡᱚᱢᱟᱭᱟ᱾ ᱱᱚᱝᱠᱟᱱ ᱛᱚᱨᱡᱚᱢᱟ ᱜᱮ ᱫᱟᱢᱟᱱ ᱛᱚᱨᱡᱚᱢᱟ ᱠᱚ ᱢᱮᱛᱟᱜ ᱠᱟᱱᱟ᱾ ᱯᱮ ᱨᱮᱭᱟᱜ ᱫᱚ ᱨᱚᱯᱚᱲ ᱟᱱᱟᱜ ᱛᱚᱨᱡᱚᱢᱟ ᱥᱮ ᱠᱚᱢᱤᱭᱩᱱᱤᱠᱮᱴᱤᱵᱷ ᱴᱨᱟᱱᱥᱞᱮᱥᱚᱱ᱾ ᱨᱚᱱᱚᱯᱚᱲ ᱦᱚᱨᱟ ᱥᱮ ᱥᱚᱧᱪᱟᱨ ᱢᱟᱫᱽᱫᱷᱚᱢ ᱨᱮ ᱵᱤᱫᱮᱥ ᱨᱮᱭᱟᱜ ᱠᱷᱚᱵᱚᱨ ᱠᱚ ᱵᱤᱫᱮᱥᱤ ᱯᱟᱹᱨᱥᱤ ᱠᱷᱚᱱ ᱟᱯᱱᱟᱨᱟᱜ ᱯᱟᱹᱨᱥᱤ ᱨᱮ ᱛᱚᱨᱡᱚᱢᱟ ᱦᱩᱭᱩᱜᱼᱟ ᱟᱨ ᱚᱱᱟ ᱠᱚ ᱩᱪᱷᱟᱹᱱ ᱦᱩᱭᱩᱜᱼᱟ᱾ ᱱᱚᱜᱼᱚᱭ ᱱᱚᱝᱠᱟ ᱠᱷᱚᱵᱚᱨ ᱠᱚ ᱛᱚᱨᱡᱚᱢᱟ ᱜᱮ ᱨᱚᱱᱚᱯᱚᱲ ᱟᱱᱟᱜ ᱛᱚᱨᱡᱚᱢᱟ ᱠᱚ ᱢᱮᱛᱟᱜᱼᱟ᱾ ᱡᱮᱞᱮᱠᱟ, ᱨᱟᱹᱥᱤᱭᱟᱹ ᱨᱮ ᱨᱟᱹᱥᱤᱭᱟᱱ ᱯᱟᱹᱨᱥᱤ ᱛᱮ ᱠᱷᱚᱵᱚᱨ ᱩᱪᱷᱟᱹᱱ ᱞᱮᱱᱠᱷᱟᱱ ᱚᱱᱟ ᱠᱷᱚᱵᱚᱨ ᱵᱷᱟᱨᱚᱛ ᱨᱮᱭᱟᱜ ᱴᱤᱵᱷᱤ ᱟᱨ ᱠᱷᱚᱵᱚᱨ ᱠᱟᱜᱚᱡᱽ ᱠᱚᱨᱮ ᱩᱪᱷᱟᱹᱱᱚᱜ ᱵᱟᱠᱷᱨᱟ ᱫᱚ ᱱᱚᱰᱮᱱᱟᱜ ᱯᱟᱹᱨᱥᱤ ᱛᱮ ᱛᱚᱨᱡᱚᱢᱟ ᱦᱩᱭᱩᱜᱼᱟ᱾ ᱱᱚᱝᱠᱟᱱ ᱛᱚᱨᱡᱚᱢᱟ ᱫᱚ ᱚᱠᱛᱚ ᱟᱹᱰᱤ ᱠᱚᱢ ᱦᱟᱛᱟᱣ ᱠᱟᱛᱮ ᱠᱚ ᱛᱚᱨᱡᱚᱢᱟᱭᱟ, ᱪᱮᱫᱟᱜ ᱥᱮ ᱚᱱᱟ ᱠᱷᱚᱵᱚᱨ ᱱᱚᱰᱮ ᱦᱚᱸ ᱟᱹᱰᱤ ᱩᱥᱟᱹᱨᱟ ᱩᱪᱷᱟᱹᱱᱚᱜ ᱢᱟ ᱢᱮᱱᱛᱮ᱾ ᱨᱚᱱᱚᱯᱚᱲ ᱟᱱᱟᱜ ᱛᱚᱨᱡᱚᱢᱟ ᱫᱚ ᱟᱹᱰᱤ ᱛᱟᱹᱯᱤᱥ ᱦᱩᱭᱩᱜ ᱤᱭᱟᱹᱛᱮ ᱵᱷᱩᱞ ᱦᱚᱸ ᱦᱩᱭ ᱫᱟᱲᱮᱭᱟᱜ ᱜᱮᱭᱟ᱾ ᱮᱱᱦᱚᱸ ᱛᱚᱨᱡᱚᱢᱟ ᱠᱟᱹᱨᱤᱜᱚᱞ ᱠᱚ ᱩᱱᱟᱹᱜ ᱯᱟᱹᱨᱩᱠᱷᱤᱭᱟᱹ ᱠᱚ ᱛᱟᱦᱮᱱ ᱤᱭᱟᱹᱛᱮ ᱵᱷᱩᱞ ᱫᱚ ᱵᱟᱝ ᱵᱟᱨᱟᱵᱟᱨᱤ ᱧᱮᱞ ᱵᱟᱲᱟ ᱟᱠᱟᱱᱟ᱾ ᱴᱤᱵᱷᱤ, ᱨᱮᱰᱤᱭᱳ ᱵᱟᱠᱷᱨᱟ ᱡᱚᱛᱚ ᱞᱮᱠᱟᱱ ᱛᱚᱨᱡᱚᱢᱟ ᱜᱮ ᱨᱚᱱᱚᱯᱚᱲ ᱟᱱᱟᱜ ᱛᱚᱨᱡᱚᱢᱟ ᱨᱮᱭᱟᱜ ᱜᱚᱵᱚᱞ ᱨᱮ ᱞᱮᱠᱷᱟᱜ ᱠᱟᱱᱟ᱾ ᱠᱟᱹᱨᱤᱭᱟᱱ ᱛᱚᱨᱡᱚᱢᱟ ᱥᱮ ᱴᱮᱠᱱᱤᱠᱮᱞ ᱴᱨᱟᱱᱥᱞᱮᱥᱚᱱ᱾ ᱠᱟᱹᱨᱤᱭᱟᱱ ᱥᱮ ᱴᱮᱠᱱᱤᱠᱮᱞ ᱡᱤᱱᱤᱥ ᱨᱮᱭᱟᱜ ᱛᱚᱨᱡᱚᱢᱟ ᱫᱚ ᱠᱟᱹᱨᱤᱭᱟᱱ ᱛᱚᱨᱡᱚᱢᱟ ᱠᱚ ᱢᱮᱛᱟᱜᱼᱟ᱾ ᱟᱵᱚ ᱵᱚᱱ ᱵᱟᱰᱟᱭ ᱜᱮᱭᱟ, ᱱᱚᱣᱟ ᱡᱩᱜᱽ ᱫᱚ ᱠᱟᱹᱨᱤᱭᱟᱱ ᱡᱩᱜᱽ ᱠᱟᱱ ᱜᱮᱭᱟ᱾ ᱱᱚᱣᱟ ᱫᱚ ᱥᱟᱬᱮᱥᱟᱱ ᱡᱩᱜᱽ ᱦᱚᱸᱠᱚ ᱢᱮᱛᱟᱜ ᱠᱟᱱᱟ᱾ ᱥᱟᱬᱮᱥ ᱦᱚᱛᱮᱛᱮ ᱟᱹᱰᱤ ᱞᱮᱠᱟᱱ ᱢᱮᱥᱤᱱ ᱟᱨ ᱥᱟᱢᱟᱱᱚᱢ ᱠᱚ ᱟᱵᱤᱥᱠᱟᱨ ᱟᱠᱟᱱᱟ᱾ ᱚᱱᱟ ᱱᱟᱣᱟ ᱱᱟᱣᱟ ᱟᱨ ᱢᱟᱨᱮ ᱟᱵᱤᱥᱠᱟᱨ ᱠᱚ ᱨᱮᱭᱟᱜ ᱧᱩᱛᱩᱢ ᱮᱢᱟᱱ ᱠᱚᱦᱚᱸ ᱟᱯᱱᱟᱨᱟᱜ ᱯᱟᱹᱨᱥᱤ ᱛᱮ ᱛᱚᱨᱡᱚᱢᱟ ᱜᱮ ᱠᱟᱹᱨᱤᱭᱟᱱ ᱛᱚᱨᱡᱚᱢᱟ ᱠᱚ ᱢᱮᱛᱟᱜ ᱠᱟᱱᱟ᱾ ᱱᱚᱝᱠᱟᱱ ᱛᱚᱨᱡᱚᱢᱟ ᱫᱚ ᱟᱹᱰᱤ ᱠᱚᱢ ᱜᱮ ᱦᱩᱭᱩᱜ ᱠᱟᱱᱟ᱾ ᱦᱩᱭ ᱮᱢᱟᱱᱚᱜ ᱠᱟᱱ ᱨᱮᱦᱚᱸ ᱛᱚᱨᱡᱚᱢᱟ ᱟᱹᱲᱟᱹ ᱫᱚ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ ᱥᱮ ᱵᱟᱝ ᱵᱩᱡᱷᱟᱹᱜ ᱠᱟᱱᱟ᱾ ᱚᱱᱟᱛᱮ ᱢᱩᱞ ᱯᱟᱹᱨᱥᱤ ᱨᱮᱭᱟᱜ ᱟᱹᱲᱟᱹ ᱞᱮᱠᱟ ᱛᱮᱜᱮ ᱚᱱᱟ ᱠᱚᱫᱚ ᱵᱮᱵᱷᱟᱨᱚᱜ ᱠᱟᱱᱟ᱾ ᱡᱮᱞᱮᱠᱟ cycle, motor, car, bus, computer, meter, plane, mobile ᱮᱢᱟᱱ ᱠᱚ᱾ ᱱᱚᱣᱟ ᱠᱚ ᱨᱮᱭᱟᱜ ᱵᱟᱝᱞᱟ ᱟᱨ ᱦᱤᱱᱫᱤ ᱯᱟᱹᱨᱥᱤ ᱠᱚᱛᱮ ᱛᱚᱨᱡᱚᱢᱟ ᱦᱩᱭ ᱟᱠᱟᱱ ᱨᱮᱦᱚᱸ ᱥᱟᱱᱛᱟᱲᱤ ᱛᱮᱫᱚ ᱡᱷᱚᱛᱚ ᱨᱮᱭᱟᱜ ᱛᱚᱨᱡᱚᱢᱟ ᱫᱚ ᱵᱟᱝ ᱦᱩᱭ ᱟᱠᱟᱱᱟ᱾ ᱮᱱᱦᱚᱸ ᱢᱩᱞ ᱯᱟᱹᱨᱥᱤ ᱨᱮᱭᱟᱜ ᱧᱩᱛᱩᱢ ᱛᱮᱜᱮ ᱧᱩᱢᱩᱜ ᱠᱟᱱᱟ᱾ ᱟᱹᱢᱟᱹᱞᱤᱭᱟᱹᱱ ᱛᱚᱨᱡᱚᱢᱟ ᱥᱮ ᱚᱯᱷᱤᱥᱤᱭᱟᱞ ᱴᱨᱟᱱᱥᱞᱮᱥᱚᱱ᱾ ᱟᱹᱢᱟᱹᱞᱤ ᱢᱮᱛᱟᱜ ᱢᱮ, ᱚᱯᱷᱤᱥ ᱠᱟᱹᱢᱤ ᱠᱚᱨᱮ ᱵᱟᱠᱷᱨᱟ ᱛᱚᱨᱡᱚᱢᱟ ᱫᱚ ᱟᱹᱢᱟᱹᱞᱤᱭᱟᱹᱱ ᱛᱚᱨᱡᱚᱢᱟ ᱠᱚ ᱢᱮᱛᱟᱜ ᱠᱟᱱᱟ᱾ ᱡᱮᱞᱮᱠᱟ ᱵᱮᱝᱠ ᱵᱮᱜᱚᱨ ᱟᱨᱦᱚᱸ ᱥᱚᱨᱠᱟᱨᱤ ᱟᱨ ᱵᱮᱥᱚᱨᱠᱟᱨᱤ ᱚᱯᱷᱤᱥ ᱠᱟᱹᱢᱤ ᱠᱚ ᱨᱮᱭᱟᱜ ᱛᱚᱨᱡᱚᱢᱟ ᱠᱚ᱾ ᱟᱹᱢᱟᱹᱞᱤᱭᱟᱹᱱ ᱛᱚᱨᱡᱚᱢᱟ ᱨᱮᱫᱚ ᱵᱟᱹᱲᱛᱤ ᱠᱟᱭᱛᱮ ᱟᱸᱫᱮ ᱥᱮ ᱚᱨᱰᱟᱨ, ᱵᱮᱣᱨᱟ ᱥᱮ ᱞᱮᱴᱟᱨᱥ ᱟᱨ ᱰᱚᱜᱚᱨ ᱥᱮ ᱤᱱᱯᱷᱚᱨᱢᱮᱥᱚᱱ ᱥᱮ ᱥᱟᱨᱠᱩᱞᱟᱨ ᱠᱚᱠᱚ ᱛᱚᱨᱡᱚᱢᱟᱭ᱾ ᱚᱱᱟ ᱵᱮᱜᱚᱨ ᱥᱚᱨᱠᱟᱨᱤ ᱟᱹᱢᱟᱹᱞᱤ ᱠᱚᱨᱮ ᱫᱚ ᱟᱹᱢᱟᱹᱞᱤ ᱨᱮᱭᱟᱜ ᱧᱩᱛᱩᱢ ᱦᱚᱸ ᱯᱚᱱᱚᱛ ᱨᱮᱭᱟᱜ ᱨᱟᱡᱽ ᱯᱟᱹᱨᱥᱤ ᱛᱮᱦᱚᱸ ᱛᱚᱨᱡᱚᱢᱟ ᱠᱟᱛᱮ ᱚᱞ ᱛᱟᱦᱮᱱᱟ᱾ ᱢᱮᱱᱠᱷᱟᱱ ᱱᱤᱛᱚᱜᱟᱜ ᱚᱠᱛᱚ ᱨᱮᱫᱚ ᱟᱯᱱᱟᱨᱟᱜ ᱯᱚᱱᱚᱛ ᱯᱟᱹᱨᱥᱤ ᱛᱮ ᱥᱮ ᱵᱷᱟᱨᱚᱛ ᱨᱮᱭᱟᱜ ᱯᱟᱹᱨᱥᱤ ᱛᱮ ᱛᱚᱨᱡᱚᱢᱟᱜ ᱠᱟᱱ ᱨᱮᱦᱚᱸ, ᱠᱟᱹᱨᱤ ᱟᱱᱟᱜ ᱛᱚᱨᱡᱚᱢᱟ ᱨᱮ ᱞᱮᱠᱟᱜᱮ ᱢᱩᱞ ᱯᱟᱹᱨᱥᱤ ᱜᱮ ᱵᱟᱹᱲᱛᱤ ᱵᱮᱵᱚᱦᱟᱨᱚᱜ ᱠᱟᱱᱟ᱾ ᱧᱮᱱᱮᱞ ᱟᱱᱟᱡᱚᱢ ᱛᱚᱨᱡᱚᱢᱟ, ᱚᱰᱤᱭᱳ ᱵᱷᱤᱡᱩᱣᱟᱞ ᱴᱨᱟᱱᱥᱞᱮᱥᱚᱱ᱾ ᱧᱮᱱᱮᱞ ᱟᱱᱟᱡᱚᱢ ᱛᱚᱨᱡᱚᱢᱟ ᱥᱮ ᱚᱰᱤᱭᱳ ᱵᱷᱤᱡᱩᱣᱟᱞ ᱴᱨᱟᱱᱥᱞᱮᱥᱚᱱ ᱫᱚ AVT ᱦᱚᱸᱠᱚ ᱢᱮᱛᱟᱜᱼᱟ᱾ ᱱᱚᱣᱟ ᱨᱮᱫᱚ ᱥᱤᱱᱮᱢᱟ ᱨᱮᱠᱚᱨᱰᱤᱝ ᱵᱷᱟᱨᱥᱚᱱ ᱥᱟᱶᱛᱮ ᱟᱨᱦᱚᱸ ᱟᱹᱰᱤ ᱞᱮᱠᱟᱱ ᱥᱤᱱᱮᱢᱟ ᱦᱚᱨᱟ ᱨᱮᱭᱟᱜ ᱡᱤᱱᱤᱥ ᱠᱚ ᱢᱤᱫᱴᱟᱝ ᱯᱟᱹᱨᱥᱤ ᱠᱷᱚᱱ ᱟᱨ ᱢᱤᱫᱴᱟᱝ ᱮᱴᱟᱜ ᱯᱟᱹᱨᱥᱤ ᱨᱮᱠᱚ ᱛᱚᱨᱡᱚᱢᱟᱭᱟ᱾ ᱱᱚᱣᱟ ᱨᱮᱫᱚ ᱠᱷᱟᱥ ᱠᱟᱛᱮ ᱵᱟᱨᱭᱟ ᱡᱤᱱᱤᱥ ᱠᱚ ᱛᱚᱨᱡᱚᱢᱟᱭᱟ᱾ ᱚᱱᱟ ᱵᱟᱨᱭᱟ ᱫᱚ ᱦᱩᱭᱩᱜ ᱠᱟᱱᱟ ᱚᱱᱟ ᱨᱮᱭᱟᱜ ᱨᱚᱲ ᱟᱨ ᱜᱟᱯᱟᱞᱢᱟᱨᱟᱣ ᱨᱮᱭᱟᱜ ᱠᱟᱛᱷᱟ ᱠᱚ᱾ ᱜᱟᱯᱟᱞᱢᱟᱨᱟᱣ ᱨᱮᱭᱟᱜ ᱠᱟᱛᱷᱟ ᱠᱚ ᱛᱚᱨᱡᱚᱢᱟ ᱠᱟᱛᱮ ᱥᱤᱱᱮᱢᱟ ᱩᱫᱩᱜ ᱡᱚᱠᱷᱮᱡ ᱥᱠᱨᱤᱱ ᱨᱮᱭᱟᱜ ᱞᱟᱛᱟᱨ ᱞᱟᱛᱟᱨ ᱛᱮ ᱜᱟᱯᱟᱞᱢᱟᱨᱟᱣ ᱡᱚᱠᱷᱮᱡ ᱚᱞ ᱤᱫᱤᱜᱼᱟ᱾ ᱱᱚᱣᱟ ᱜᱮ ᱤᱝᱨᱮᱡᱤ ᱛᱮᱫᱚ ᱥᱟᱵᱴᱟᱭᱴᱮᱞ ᱠᱚ ᱢᱮᱛᱟᱜᱼᱟ᱾ ᱯᱟᱨᱛᱩᱞ ᱠᱟᱛᱮ ᱵᱚᱱ ᱵᱩᱡᱷᱟᱹᱣ ᱞᱮᱜᱮ, ᱟᱵᱚ ᱤᱝᱨᱮᱡᱤ ᱵᱟᱝᱠᱷᱟᱱ ᱵᱷᱟᱨᱚᱛ ᱵᱷᱤᱛᱤᱨ ᱨᱮᱫᱚ ᱫᱚᱠᱠᱷᱤᱱ ᱵᱷᱟᱨᱚᱛ ᱨᱮᱭᱟᱜ ᱯᱷᱤᱞᱢ ᱠᱚᱵᱚᱱ ᱧᱮᱞ ᱟᱠᱟᱫᱟ᱾ ᱚᱱᱟ ᱯᱷᱤᱞᱢ ᱠᱚ ᱦᱤᱱᱫᱤ ᱥᱟᱶᱛᱮ ᱟᱨᱦᱚᱸ ᱮᱴᱟᱜ ᱮᱴᱟᱜ ᱯᱚᱱᱚᱛ ᱯᱟᱹᱨᱥᱤ ᱠᱚᱛᱮ ᱵᱚᱱ ᱧᱮᱞ ᱟᱠᱟᱫ ᱜᱮᱭᱟ᱾ ᱟᱹᱰᱤᱜᱟᱱ ᱠᱚᱨᱮ ᱫᱚ ᱦᱤᱱᱫᱤ, ᱤᱝᱨᱮᱡᱤ ᱠᱚᱛᱮ ᱥᱟᱵᱴᱟᱭᱴᱮᱞ ᱦᱚᱸ ᱛᱟᱦᱮᱱ ᱠᱟᱱᱟ᱾ ᱰᱚᱠᱩᱢᱮᱱᱴᱟᱨᱤ ᱯᱷᱤᱞᱢ ᱠᱚᱨᱮ ᱦᱚᱸ ᱱᱚᱝᱠᱟ ᱵᱚᱱ ᱧᱮᱞ ᱵᱟᱲᱟ ᱟᱠᱟᱫ ᱜᱮᱭᱟ᱾ ᱚᱱᱟ ᱵᱮᱜᱚᱨ ᱡᱟᱦᱟᱸᱭ ᱢᱟᱨᱟᱝ ᱦᱚᱲᱟᱜ ᱞᱮᱠᱪᱟᱨ ᱠᱚᱦᱚᱸ ᱱᱚᱝᱠᱟ ᱠᱟᱛᱮ ᱮᱴᱟᱜ ᱯᱟᱹᱨᱥᱤ ᱨᱮᱱ ᱦᱚᱲ ᱠᱚᱠᱚ ᱟᱸᱡᱚᱢᱟ᱾ ᱱᱚᱣᱟ ᱠᱚᱜᱮ AVT ᱨᱮᱭᱟᱜ ᱯᱟᱨᱛᱩᱞ ᱠᱚ ᱠᱟᱱᱟ᱾ ᱵᱷᱤᱰᱤᱭᱳ ᱜᱮᱢ ᱨᱮᱦᱚᱸ ᱱᱚᱣᱟ ᱠᱚ ᱵᱮᱵᱷᱟᱨᱚᱜᱼᱟ᱾ AVT ᱨᱮ ᱠᱟᱹᱢᱤ ᱵᱟᱠᱷᱨᱟ ᱫᱚ ᱟᱹᱰᱤ ᱵᱟᱰᱟᱭᱟᱱ ᱯᱟᱹᱨᱩᱠᱷᱤᱭᱟᱹ ᱠᱚᱠᱚ ᱞᱟᱹᱠᱛᱤᱜᱼᱟ᱾ ᱯᱟᱹᱨᱥᱤ ᱟᱹᱠᱤᱞᱟᱱ ᱠᱚ ᱟᱨᱦᱚᱸ ᱠᱚ ᱞᱟᱹᱭ ᱮᱫᱟ, ᱛᱚᱨᱡᱚᱢᱟ ᱫᱚ ᱯᱩᱱ ᱞᱮᱠᱟᱱᱟ᱾ ᱢᱤᱫ ᱫᱚ ᱟᱹᱲᱟᱹ ᱟᱱ ᱛᱚᱨᱡᱚᱢᱟ ᱥᱮ ᱞᱤᱴᱟᱨᱟᱞ ᱴᱨᱟᱱᱥᱞᱮᱥᱚᱱ, ᱵᱟᱨ ᱫᱚ ᱢᱤᱢᱤᱫ ᱟᱹᱲᱟᱹ ᱛᱚᱨᱡᱚᱢᱟ ᱥᱮ ᱢᱮᱴᱟᱯᱷᱮᱥ, ᱯᱮ ᱨᱮᱭᱟᱜ ᱫᱚ ᱟᱹᱭᱟᱹ ᱛᱚᱨᱡᱚᱢᱟ ᱥᱮ ᱯᱷᱮᱛᱷᱯᱷᱩᱞ ᱴᱨᱟᱱᱥᱞᱮᱥᱚᱱ ᱟᱨ ᱯᱩᱱ ᱨᱮᱭᱟᱜ ᱫᱚ ᱯᱷᱩᱨᱜᱟᱹᱞ ᱛᱚᱨᱡᱚᱢᱟ ᱥᱮ ᱯᱷᱨᱤ ᱴᱨᱟᱱᱥᱞᱮᱥᱚᱱ᱾ ᱠᱟᱹᱢᱤ ᱨᱮᱭᱟᱜ ᱥᱟᱯᱟᱵ ᱞᱮᱠᱟᱛᱮ ᱛᱚᱨᱡᱚᱢᱟ ᱫᱚ ᱵᱟᱨ ᱞᱮᱠᱟᱱᱟ᱾ ᱢᱟᱱᱣᱟ ᱛᱚᱨᱡᱚᱢᱟ᱾ ᱢᱟᱹᱱᱢᱤ ᱦᱚᱛᱮᱛᱮ ᱛᱚᱨᱡᱚᱢᱟ ᱫᱚ ᱢᱟᱱᱣᱟ ᱛᱚᱨᱡᱚᱢᱟ ᱠᱚ ᱢᱮᱛᱟᱜᱼᱟ᱾ ᱢᱮᱥᱤᱱ ᱛᱚᱨᱡᱚᱢᱟ᱾ ᱢᱮᱥᱤᱱ ᱦᱚᱛᱮᱛᱮ ᱛᱚᱨᱡᱚᱢᱟ ᱫᱚ ᱢᱮᱥᱤᱱ ᱛᱚᱨᱡᱚᱢᱟ ᱠᱚ ᱢᱮᱛᱟᱜᱼᱟ᱾ ᱛᱚᱨᱡᱚᱢᱟ ᱨᱮᱭᱟᱜ ᱥᱟᱯᱟᱵ ᱠᱚ᱾ ᱛᱚᱨᱡᱚᱢᱟᱭ ᱞᱟᱹᱜᱤᱫ ᱫᱚ ᱛᱚᱨᱡᱚᱢᱟᱭᱤᱡᱟᱜ ᱞᱟᱹᱠᱛᱤ ᱞᱮᱠᱟᱱ ᱥᱟᱯᱟᱵ ᱠᱚᱫᱚ ᱟᱹᱰᱤ ᱜᱟᱱ ᱜᱮ ᱢᱮᱱᱟᱜᱼᱟ᱾ ᱚᱱᱟ ᱥᱟᱯᱟᱵ ᱛᱟᱦᱮᱱ ᱮᱱᱟᱝ ᱜᱮ ᱛᱚᱨᱡᱚᱢᱟ ᱠᱟᱹᱢᱤ ᱫᱚ ᱡᱩᱛ ᱥᱟᱺᱦᱤᱡ ᱛᱚᱨᱡᱚᱢᱟᱜᱼᱟ᱾ ᱚᱱᱟ ᱥᱟᱯᱟᱵ ᱠᱚᱫᱚ ᱢᱩᱞ ᱯᱟᱹᱨᱥᱤ ᱨᱮᱭᱟᱜ ᱵᱟᱨᱯᱮ ᱞᱮᱠᱟᱱ ᱟᱹᱲᱟᱹᱵᱟᱸᱫᱤ ᱥᱮ ᱰᱤᱠᱥᱱᱟᱨᱤ, ᱢᱩᱞ ᱯᱟᱹᱨᱥᱤ ᱟᱨ ᱡᱚᱥ ᱯᱟᱹᱨᱥᱤ ᱛᱟᱞᱟ ᱨᱮᱭᱟᱜ ᱟᱹᱲᱟᱹᱵᱟᱸᱫᱤ, ᱢᱩᱞ ᱯᱟᱹᱨᱥᱤ ᱟᱨ ᱡᱚᱥ ᱯᱟᱹᱨᱥᱤ ᱵᱟᱱᱟᱨ ᱨᱮᱭᱟᱜ ᱨᱚᱱᱚᱲ ᱟᱨ ᱢᱩᱞ ᱯᱟᱹᱨᱥᱤ ᱨᱮᱭᱟᱜ ᱥᱟᱛᱟᱢ ᱪᱮᱛᱟᱱ ᱚᱞ ᱟᱠᱟᱱ ᱟᱨᱦᱚᱸ ᱢᱤᱫ ᱵᱟᱨ ᱯᱚᱛᱚᱵ᱾ ᱱᱚᱣᱟ ᱯᱚᱛᱚᱵ ᱠᱚᱫᱚ ᱠᱟᱛᱷᱟ ᱡᱤᱱᱤᱥ ᱵᱩᱡᱷᱟᱹᱜ ᱜᱮ ᱜᱚᱜᱚᱲᱚ ᱞᱟᱹᱜᱤᱫ ᱛᱮ᱾ ᱱᱚᱣᱟ ᱵᱮᱜᱚᱨ ᱟᱨᱦᱚᱸ ᱡᱚᱥ ᱯᱟᱹᱨᱥᱤ ᱨᱮᱭᱟᱜ ᱟᱹᱲᱟᱹᱵᱟᱸᱫᱤ᱾ ᱱᱚᱣᱟ ᱠᱚ ᱵᱮᱜᱚᱨ ᱟᱨᱦᱚᱸ ᱢᱩᱞ ᱯᱟᱹᱨᱥᱤ ᱨᱮᱱ ᱟᱹᱠᱤᱞᱟᱱ ᱟᱨ ᱡᱚᱥ ᱯᱟᱹᱨᱥᱤ ᱨᱮᱱ ᱟᱹᱠᱤᱞᱟᱱ ᱯᱟᱹᱨᱥᱤ ᱯᱟᱹᱨᱩᱠᱷᱤᱭᱟᱹ᱾ ᱯᱟᱹᱨᱥᱤ ᱯᱟᱹᱨᱩᱠᱷᱤᱭᱟᱹ ᱴᱷᱮᱱ ᱫᱚ ᱚᱠᱛᱮ ᱱᱟᱹᱯᱤᱛ ᱜᱚᱲᱚᱭ ᱧᱟᱢ ᱫᱟᱲᱮᱭᱟᱜᱼᱟ᱾ ᱛᱚᱨᱡᱚᱢᱟ ᱨᱮᱭᱟᱜ ᱞᱟᱹᱠᱛᱤ᱾ ᱫᱤᱱᱟᱹᱢ ᱫᱤᱱ ᱜᱮ ᱵᱟᱡᱟᱨ ᱵᱚᱱ ᱥᱮᱱᱚᱜᱼᱟ, ᱮᱴᱟᱜ ᱯᱟᱹᱨᱥᱤ ᱛᱮ ᱨᱚᱲ ᱦᱩᱭᱩᱜ ᱠᱟᱱ ᱛᱟᱵᱚᱱᱟ᱾ ᱥᱠᱩᱞ ᱠᱚᱞᱮᱡᱽ ᱠᱚᱨᱮ ᱦᱚᱸ ᱮᱴᱟᱜ ᱯᱟᱹᱨᱥᱤ ᱛᱮᱵᱚᱱ ᱨᱚᱲ ᱠᱟᱱᱟ᱾ ᱯᱟᱲᱦᱟᱣ ᱦᱚᱸ ᱮᱴᱟᱜ ᱯᱟᱹᱨᱥᱤ ᱛᱮᱵᱚᱱ ᱯᱟᱲᱦᱟᱣᱚᱜ ᱠᱟᱱᱟ᱾ ᱮᱴᱟᱜ ᱯᱟᱹᱨᱥᱤ ᱛᱮ ᱨᱚᱨᱚᱲ ᱢᱟᱪᱮᱫ ᱠᱚᱣᱟᱜ ᱵᱚᱱ ᱨᱚᱲ ᱠᱟᱱᱟ᱾ ᱴᱤᱵᱷᱤ, ᱨᱮᱰᱤᱭᱳ ᱠᱚᱨᱮ ᱥᱮᱨᱮᱧ ᱟᱨ ᱥᱤᱱᱮᱢᱟ ᱠᱚᱦᱚᱸ ᱮᱴᱟᱜ ᱯᱟᱹᱨᱥᱤ ᱛᱮᱜᱮ ᱵᱚᱱ ᱟᱸᱡᱚᱢ ᱮᱫᱟ ᱟᱨ ᱵᱚᱱ ᱧᱮᱞ ᱮᱫᱟ᱾ ᱨᱟᱡᱽᱟᱹᱨᱤ ᱦᱚᱲ ᱠᱚᱦᱚᱸ ᱮᱴᱟᱜ ᱴᱚᱴᱷᱟ ᱠᱚᱨᱮ ᱠᱚ ᱥᱮᱱᱚᱜ ᱠᱷᱟᱱ ᱚᱱᱟ ᱴᱚᱴᱷᱟ ᱨᱮᱭᱟᱜ ᱯᱟᱹᱨᱥᱤ ᱱᱟᱥᱮ ᱥᱟᱹᱨᱤ ᱨᱮᱦᱚᱸ ᱵᱟᱲᱟᱭ ᱦᱩᱭᱩᱜ ᱠᱟᱱ ᱛᱟᱠᱚᱣᱟ᱾ ᱱᱚᱣᱟ ᱵᱮᱜᱚᱨ ᱟᱨᱦᱚᱸ ᱟᱹᱰᱤ ᱞᱮᱠᱟᱱ ᱠᱟᱹᱢᱤ ᱨᱮ ᱟᱵᱚ ᱛᱚᱨᱡᱚᱢᱟ ᱨᱮᱭᱟᱜ ᱜᱚᱲᱚ ᱦᱟᱛᱟᱣ ᱦᱩᱭᱩᱜ ᱠᱟᱱ ᱛᱟᱵᱚᱱᱟ᱾ ᱚᱱᱟ ᱞᱮᱠᱟᱛᱮ ᱧᱮᱞ ᱞᱮᱠᱷᱟᱱ ᱫᱷᱟᱹᱨᱛᱤ ᱨᱮ ᱢᱚᱴᱟᱢᱩᱴᱤ ᱡᱷᱚᱛᱚ ᱦᱚᱲ ᱜᱮ ᱠᱚᱢ ᱠᱟᱛᱮ ᱵᱟᱨᱭᱟ ᱯᱟᱹᱨᱥᱤ ᱠᱚ ᱵᱟᱲᱟᱭ ᱜᱮᱭᱟ᱾ ᱵᱟᱨᱭᱟ ᱯᱟᱹᱨᱥᱤ ᱵᱟᱲᱟᱭᱟ ᱟᱨ ᱚᱱᱟ ᱵᱟᱱᱟᱨ ᱯᱟᱹᱨᱥᱤ ᱛᱮ ᱨᱚᱲ ᱠᱟᱜ ᱠᱷᱟᱱ ᱟᱵᱚ ᱵᱚᱱ ᱢᱮᱱ ᱫᱟᱲᱮᱭᱟᱜᱼᱟ, ᱩᱱᱤ ᱦᱚᱸ ᱢᱤᱫᱴᱟᱝ ᱛᱚᱨᱡᱚᱢᱟᱭᱤᱡ ᱠᱟᱱᱟᱭ᱾ ᱚᱱᱟ ᱤᱭᱟᱹᱛᱮ ᱢᱮᱱ ᱜᱟᱱᱚᱜᱼᱟ, ᱫᱷᱟᱹᱨᱛᱤ ᱨᱮᱱ ᱡᱷᱚᱛᱚ ᱦᱚᱲ ᱜᱮ ᱛᱚᱨᱡᱚᱢᱟᱭᱤᱡ ᱠᱚ ᱠᱟᱱᱟ ᱠᱚ᱾ ᱱᱤᱛᱚᱜ ᱫᱚ ᱪᱮᱫ ᱪᱮᱫ ᱠᱚᱨᱮ ᱛᱚᱨᱡᱚᱢᱟ ᱞᱟᱹᱠᱛᱤᱜᱼᱟ, ᱢᱤᱢᱤᱫᱴᱟᱝ ᱛᱮᱵᱚᱱ ᱧᱮᱞ ᱞᱮᱜᱮ᱾ ᱯᱳᱭᱞᱳ ᱫᱚ ᱡᱩᱢᱤᱫ ᱨᱮ ᱛᱚᱨᱡᱚᱢᱟ᱾ ᱢᱤᱫᱴᱟᱝ ᱫᱤᱥᱚᱢ ᱥᱮ ᱵᱟᱝ ᱯᱚᱱᱚᱛ ᱨᱮ ᱟᱹᱰᱤ ᱜᱟᱱ ᱫᱷᱚᱨᱚᱢ, ᱟᱹᱨᱤᱪᱟᱹᱞᱤ ᱟᱨ ᱯᱟᱹᱨᱥᱤᱭᱟᱱ ᱦᱚᱲ ᱠᱚ ᱛᱟᱦᱮᱱᱟ᱾ ᱱᱩᱠᱩ ᱱᱩᱠᱩ ᱥᱟᱸᱜᱮ ᱦᱚᱲ ᱫᱚ ᱱᱤᱦᱟᱹᱛ ᱜᱮ ᱢᱤᱫᱴᱟᱝ ᱯᱟᱹᱨᱥᱤ ᱫᱚ ᱜᱚᱜᱚ ᱯᱟᱹᱨᱥᱤ ᱫᱚ ᱵᱟᱝ ᱠᱟᱱ ᱛᱟᱠᱚᱣᱟ᱾ ᱮᱱᱠᱷᱟᱱ ᱫᱤᱥᱚᱢ ᱨᱮᱭᱟᱜ ᱥᱮ ᱯᱚᱱᱚᱛ ᱨᱮᱭᱟᱜ ᱡᱩᱢᱤᱫ ᱨᱮ ᱛᱚᱨᱡᱚᱢᱟ ᱫᱚ ᱞᱟᱹᱠᱛᱤ ᱜᱮᱭᱟ᱾ ᱵᱤᱱᱟᱹ ᱛᱚᱨᱡᱚᱢᱟ ᱛᱮᱫᱚ ᱢᱤᱫ ᱦᱚᱲ ᱟᱨ ᱢᱤᱫ ᱦᱚᱲᱟᱜ ᱯᱟᱹᱨᱥᱤ ᱵᱟᱭ ᱵᱩᱡᱷᱟᱹᱣ ᱫᱟᱲᱮᱭᱟᱜᱼᱟ᱾ ᱯᱟᱱᱟᱲᱦᱟᱣ ᱨᱮ ᱛᱚᱨᱡᱚᱢᱟ᱾ ᱡᱚᱛᱚ ᱯᱚᱛᱚᱵ ᱫᱚ ᱜᱚᱜᱚ ᱯᱟᱹᱨᱥᱤ ᱛᱮᱫᱚ ᱵᱟᱝ ᱧᱟᱢᱚᱜᱼᱟ᱾ ᱡᱚᱛᱚ ᱞᱮᱠᱟᱱ ᱯᱚᱛᱚᱵ ᱤᱝᱨᱮᱡᱤ ᱥᱩᱢᱩᱝ ᱛᱮᱦᱚᱸ ᱵᱟᱝ ᱧᱟᱢᱚᱜᱼᱟ᱾ ᱚᱱᱟᱛᱮ ᱡᱟᱦᱟᱸᱭ ᱠᱚ ᱯᱟᱱᱟᱲᱦᱟᱣ ᱨᱮᱭᱟᱜ ᱦᱩᱫᱟᱹ ᱨᱮ ᱢᱮᱱᱟᱜ ᱠᱚᱣᱟ, ᱩᱱᱠᱩ ᱵᱟᱠᱷᱨᱟ ᱫᱚ ᱛᱚᱨᱡᱚᱢᱟ ᱨᱮᱭᱟᱜ ᱞᱟᱹᱠᱛᱤ ᱢᱮᱱᱟᱜ ᱜᱮᱭᱟ᱾ ᱛᱚᱨᱡᱚᱢᱟ ᱮᱱᱟᱝ ᱜᱮ ᱯᱩᱨᱟᱹ ᱵᱷᱟᱨᱚᱛ ᱨᱮᱭᱟᱜ ᱥᱟᱶᱦᱮᱫ ᱵᱟᱲᱟᱭᱚᱜᱼᱟ᱾ ᱟᱹᱨᱤᱪᱟᱹᱞᱤ ᱩᱛᱱᱟᱹᱣ ᱨᱮ ᱛᱚᱨᱡᱚᱢᱟ᱾ ᱩᱛᱱᱟᱹᱣ ᱦᱩᱭᱩᱜ ᱠᱷᱟᱱ ᱯᱟᱥᱱᱟᱣᱚᱜᱼᱟ᱾ ᱢᱮᱛᱟᱜ ᱢᱮ, ᱢᱤᱫᱴᱟᱝ ᱯᱟᱹᱨᱥᱤᱭᱟᱱ ᱦᱚᱲ ᱠᱷᱚᱱ ᱟᱨ ᱢᱤᱫ ᱦᱚᱲ ᱠᱚ ᱛᱟᱞᱟᱨᱮ ᱥᱮᱱᱚᱜᱼᱟ᱾ ᱚᱱᱟᱨᱮ ᱱᱤᱦᱟᱹᱛ ᱜᱮ ᱵᱮᱜᱚᱨ ᱛᱚᱨᱡᱚᱢᱟ ᱛᱮᱫᱚ ᱚᱦᱚᱣᱟᱱ ᱜᱮᱭᱟ᱾ ᱫᱷᱟᱹᱨᱛᱤ ᱨᱮᱭᱟᱜ ᱥᱟᱶᱦᱮᱫ ᱯᱟᱱᱟᱲᱦᱟᱣ ᱨᱮ᱾ ᱟᱵᱚ ᱱᱤᱦᱟᱹᱛ ᱵᱚᱱ ᱵᱟᱰᱟᱭᱟ, ᱫᱷᱟᱹᱨᱛᱤ ᱨᱮᱭᱟᱜ ᱡᱚᱛᱚ ᱥᱟᱶᱦᱮᱫ ᱢᱤᱫᱴᱟᱝ ᱯᱟᱹᱨᱥᱤ ᱛᱮᱫᱚ ᱵᱟᱝ ᱚᱞ ᱟᱠᱟᱱᱟ᱾ ᱡᱩᱫᱟᱹ ᱡᱩᱫᱟᱹ ᱫᱤᱥᱚᱢ ᱨᱮᱭᱟᱜ ᱡᱩᱫᱟᱹ ᱯᱟᱹᱨᱥᱤ ᱛᱮ ᱚᱞ ᱟᱠᱟᱱᱟ᱾ ᱚᱱᱟ ᱠᱚ ᱯᱟᱱᱟᱲᱦᱟᱣ ᱟᱨ ᱯᱟᱲᱦᱟᱣ ᱥᱩᱢᱩᱝ ᱞᱟᱹᱜᱤᱫ ᱦᱚᱸ ᱛᱚᱨᱡᱚᱢᱟ ᱮᱱᱟᱝ ᱜᱮ ᱜᱟᱱᱚᱜᱼᱟ᱾ ᱥᱟᱶᱦᱮᱫ ᱛᱩᱞᱟᱹ ᱯᱟᱹᱭᱞᱟᱹ ᱯᱟᱱᱟᱲᱦᱟᱣ ᱨᱮ ᱛᱚᱨᱡᱚᱢᱟ᱾ ᱟᱹᱰᱤ ᱦᱚᱲ ᱜᱮ ᱥᱟᱶᱦᱮᱫ ᱛᱩᱞᱟᱹ ᱯᱟᱹᱭᱞᱟᱹ ᱨᱮᱭᱟᱜ ᱠᱚ ᱯᱟᱱᱟᱲᱦᱟᱣᱟ᱾ ᱚᱱᱟ ᱨᱮᱫᱚ ᱢᱤᱫᱴᱟᱝ ᱯᱟᱹᱨᱥᱤ ᱥᱟᱶᱦᱮᱫ ᱥᱟᱶ ᱟᱨ ᱢᱤᱫ ᱯᱟᱹᱨᱥᱤ ᱥᱟᱶᱦᱮᱫ ᱨᱮᱭᱟᱜ ᱛᱩᱞᱟᱹ ᱯᱟᱹᱭᱞᱟᱹ ᱦᱩᱭᱩᱜᱼᱟ᱾ ᱟᱵᱚ ᱵᱚᱱ ᱵᱟᱰᱟᱭ, ᱵᱟᱨᱭᱟ ᱯᱟᱹᱨᱥᱤ ᱞᱮᱱᱠᱷᱟᱱ ᱜᱮ ᱛᱚᱨᱡᱚᱢᱟ ᱞᱟᱹᱠᱛᱤ ᱜᱮᱭᱟ᱾ ᱠᱟᱨᱵᱟᱨ ᱨᱮ ᱛᱚᱨᱡᱚᱢᱟ᱾ ᱠᱟᱨᱵᱟᱨ ᱢᱟᱱᱮ ᱜᱮ ᱠᱤᱨᱤᱧ ᱟᱹᱠᱷᱨᱤᱧ᱾ ᱠᱤᱨᱤᱧ ᱟᱹᱠᱷᱨᱤᱧ ᱠᱷᱟᱱ ᱜᱮ ᱥᱟᱸᱜᱮ ᱦᱚᱲ, ᱥᱟᱸᱜᱮ ᱦᱚᱲ ᱠᱷᱟᱱ ᱜᱮ ᱥᱟᱸᱜᱮ ᱯᱟᱹᱨᱥᱤ, ᱟᱨ ᱵᱟᱨ ᱯᱮ ᱴᱚᱴᱷᱟ ᱨᱮ ᱠᱟᱨᱵᱟᱨ ᱠᱷᱟᱱ ᱢᱟ ᱟᱨᱦᱚᱸ ᱵᱟᱹᱲᱛᱤ ᱯᱟᱹᱨᱥᱤ ᱨᱮᱭᱟᱜ ᱞᱟᱹᱠᱛᱤ᱾ ᱱᱚᱣᱟ ᱛᱮᱜᱮ ᱵᱚᱱ ᱵᱩᱡᱷᱟᱹᱣ ᱫᱟᱲᱮᱭᱟᱜ ᱠᱟᱱᱟ ᱛᱚᱨᱡᱚᱢᱟ ᱱᱤᱦᱟᱹᱛ ᱞᱟᱹᱠᱛᱤ ᱜᱮᱭᱟ᱾ ᱥᱟᱬᱮᱥ ᱨᱮ ᱛᱚᱨᱡᱚᱢᱟ᱾ ᱥᱟᱬᱮᱥ ᱨᱮᱭᱟᱜ ᱩᱛᱱᱟᱹᱣ ᱨᱮᱦᱚᱸ ᱛᱚᱨᱡᱚᱢᱟ ᱫᱚ ᱞᱟᱹᱠᱛᱤ ᱜᱮᱭᱟ, ᱪᱮᱫᱟᱜ ᱥᱮ ᱥᱟᱶᱦᱮᱫ ᱨᱮᱭᱟᱜ ᱠᱟᱹᱢᱤ ᱥᱮ ᱵᱟᱝ ᱩᱛᱱᱟᱹᱣᱟᱜ ᱨᱮᱦᱚᱸ ᱥᱟᱸᱜᱮ ᱦᱚᱲ ᱠᱚ ᱠᱟᱹᱢᱤᱭᱟ ᱟᱨ ᱚᱱᱟ ᱵᱟᱰᱟᱭ ᱥᱮ ᱟᱸᱜᱚᱪ ᱦᱚᱲ ᱦᱚᱸ ᱜᱚᱴᱟ ᱫᱷᱟᱹᱨᱛᱤ ᱨᱮ ᱢᱮᱱᱟᱜ ᱠᱚᱜᱮᱭᱟ᱾ ᱠᱟᱹᱨᱜᱟᱹᱲ ᱩᱛᱱᱟᱹᱣ ᱨᱮ ᱛᱚᱨᱡᱚᱢᱟ᱾ ᱠᱟᱹᱨᱜᱟᱹᱲ ᱨᱮᱫᱚ ᱟᱹᱰᱤ ᱞᱮᱠᱟᱱ ᱡᱤᱱᱤᱥ ᱠᱚ ᱵᱮᱱᱟᱣᱚᱜᱼᱟ, ᱚᱸᱰᱮ ᱟᱹᱰᱤ ᱦᱚᱲ ᱠᱚ ᱠᱟᱹᱢᱤᱭᱟ᱾ ᱚᱱᱟ ᱵᱮᱱᱟᱣ ᱡᱤᱱᱤᱥ ᱠᱚ ᱵᱮᱱᱟᱣ ᱠᱟᱛᱮ ᱡᱩᱫᱟᱹ ᱡᱩᱫᱟᱹ ᱴᱚᱴᱷᱟ ᱨᱮᱠᱚ ᱵᱷᱮᱡᱟᱭᱟ, ᱠᱟᱨᱵᱟᱨ ᱦᱩᱭᱩᱜᱼᱟ᱾ ᱤᱱᱟᱹ ᱥᱩᱢᱩᱝ ᱫᱚ ᱵᱟᱝ, ᱚᱱᱟ ᱠᱟᱹᱨᱜᱟᱹᱲ ᱨᱮᱦᱚᱸ ᱮᱴᱟᱜ ᱠᱷᱚᱱ ᱟᱨᱫᱟ ᱥᱟᱢᱟᱱ ᱠᱚᱠᱚ ᱟᱹᱜᱩᱭᱟ᱾ ᱚᱱᱟᱛᱮ ᱱᱩᱱᱟᱹᱜ ᱞᱮᱠᱟᱱ ᱠᱟᱹᱢᱤ ᱨᱮᱫᱚ ᱛᱚᱨᱡᱚᱢᱟ ᱞᱟᱹᱠᱛᱤ ᱜᱮᱭᱟ᱾ ᱥᱚᱧᱪᱟᱨ ᱦᱚᱨᱟᱛᱮ ᱛᱚᱨᱡᱚᱢᱟ᱾ ᱴᱤᱵᱷᱤ ᱟᱨ ᱨᱮᱰᱤᱭᱳ ᱮᱢᱟᱱ ᱠᱚᱨᱮ ᱡᱟᱦᱟᱸ ᱠᱷᱚᱵᱚᱨ, ᱥᱮᱨᱮᱧ, ᱥᱤᱱᱮᱢᱟ ᱵᱚᱱ ᱧᱮᱞᱟ, ᱚᱱᱟ ᱠᱚᱨᱮ ᱛᱚᱨᱡᱚᱢᱟ ᱵᱮᱜᱚᱨ ᱫᱚ ᱠᱟᱹᱢᱤ ᱜᱮ ᱵᱟᱝ ᱜᱟᱱᱚᱜᱼᱟ᱾ ᱱᱚᱣᱟ ᱠᱚᱨᱮ ᱜᱮ ᱧᱮᱱᱮᱞ ᱟᱱᱟᱡᱚᱢ ᱛᱚᱨᱡᱚᱢᱟ ᱥᱮ ᱚᱰᱤᱭᱳ ᱵᱷᱤᱡᱩᱣᱟᱞ ᱴᱨᱟᱱᱥᱞᱮᱥᱚᱱ ᱨᱮᱭᱟᱜ ᱠᱟᱹᱢᱤ ᱢᱮᱱᱟᱜ ᱟᱠᱟᱫᱟ᱾ ᱥᱟᱸᱜᱮ ᱯᱟᱹᱨᱥᱤ ᱥᱮᱪᱮᱫ ᱦᱚᱨᱟ ᱨᱮ ᱛᱚᱨᱡᱚᱢᱟ᱾ ᱟᱵᱚ ᱵᱚᱱ ᱵᱟᱰᱟᱭ ᱩᱛᱟᱹᱨ ᱟᱠᱟᱫᱟ, ᱥᱟᱸᱜᱮ ᱯᱟᱹᱨᱥᱤ ᱠᱷᱟᱱ ᱜᱮ ᱛᱚᱨᱡᱚᱢᱟ᱾ ᱛᱚᱨᱡᱚᱢᱟ ᱵᱮᱜᱚᱨ ᱫᱚ ᱥᱟᱸᱜᱮ ᱯᱟᱹᱨᱥᱤ ᱥᱮᱪᱮᱫ ᱠᱟᱹᱢᱤ ᱚᱦᱚᱣᱟᱱ ᱜᱮᱭᱟ᱾ ᱛᱚᱨᱡᱚᱢᱟ ᱛᱩᱞᱩᱡ ᱥᱟᱹᱜᱟᱹᱭ ᱫᱚᱦᱚ ᱟᱠᱟᱫ ᱟᱹᱲᱟᱹ ᱠᱚ᱾ ᱪᱤᱠᱤ ᱟᱹᱨᱩ ᱥᱮ ᱴᱨᱟᱱᱥᱞᱤᱴᱟᱨᱮᱥᱚᱱ᱾ ᱱᱚᱣᱟ ᱫᱚ ᱢᱤᱫᱴᱟᱝ ᱪᱤᱠᱤ ᱠᱷᱚᱱ ᱟᱨ ᱢᱤᱫ ᱮᱴᱟᱜ ᱪᱤᱠᱤ ᱛᱮ ᱚᱞ ᱩᱪᱟᱹᱲ ᱫᱚ ᱪᱤᱠᱤ ᱟᱹᱨᱩ ᱠᱚ ᱢᱮᱛᱟᱜᱼᱟ᱾ ᱡᱮᱞᱮᱠᱟ, ᱢᱮᱱᱮᱡᱟᱨ, ᱵᱮᱝᱠ, ᱨᱮᱞ ᱮᱢᱟᱱ, ᱱᱚᱣᱟ ᱠᱚ ᱪᱤᱠᱤ ᱟᱹᱨᱩ ᱠᱚ ᱢᱮᱛᱟᱜ ᱠᱟᱱᱟ᱾ ᱱᱚᱣᱟ ᱨᱮᱫᱚ ᱵᱟᱠᱚ ᱛᱚᱨᱡᱚᱢᱟᱭᱟ, ᱮᱠᱮᱱ ᱪᱤᱠᱤ ᱠᱚ ᱵᱚᱫᱚᱞᱚᱜᱼᱟ᱾ ᱜᱚᱲᱚ ᱯᱟᱹᱨᱥᱤ ᱥᱮ ᱮᱥᱤᱥᱴᱮᱱᱴ ᱞᱮᱝᱜᱩᱭᱮᱡᱽ᱾ ᱛᱚᱨᱡᱚᱢᱟ ᱚᱠᱛᱮ ᱛᱚᱨᱡᱚᱢᱟᱭᱤᱡ ᱚᱠᱟ ᱚᱠᱟ ᱡᱚᱠᱷᱮᱡ ᱡᱟᱦᱟᱸᱭ ᱛᱚᱨᱡᱚᱢᱟᱭᱮᱫᱟ, ᱚᱱᱟ ᱢᱩᱞ ᱚᱱᱚᱞ ᱥᱮ ᱥᱳᱨᱥ ᱴᱮᱠᱥᱴ ᱨᱮᱭᱟᱜ ᱟᱹᱲᱟᱹ ᱠᱚ ᱡᱚᱛᱷᱟᱛ ᱥᱟᱺᱦᱤᱡ ᱵᱩᱡᱷᱟᱹᱜ ᱞᱟᱹᱜᱤᱫ ᱚᱱᱟ ᱥᱩᱨ ᱯᱟᱹᱨᱥᱤ ᱵᱟᱝᱠᱷᱟᱱ ᱵᱚᱠᱚᱛ ᱯᱟᱹᱨᱥᱤ ᱥᱮ ᱥᱤᱥᱴᱟᱨ ᱞᱮᱝᱜᱩᱭᱮᱡᱽ ᱨᱮᱭᱟᱜ ᱜᱚᱲᱚᱭ ᱦᱟᱛᱟᱣ ᱫᱟᱲᱮᱭᱟᱜᱼᱟ᱾ ᱱᱚᱣᱟ ᱵᱩᱡᱷᱟᱹᱜ ᱜᱟᱱᱚᱜ ᱨᱮ ᱵᱮᱵᱷᱟᱨᱚᱜ ᱯᱟᱹᱨᱥᱤ ᱫᱚ ᱜᱚᱲᱚ ᱯᱟᱹᱨᱥᱤ ᱠᱚ ᱢᱮᱛᱟᱜᱼᱟ᱾ ᱯᱷᱚᱴᱮᱞ ᱥᱮ ᱴᱮᱠᱥᱴ᱾ ᱡᱟᱦᱟᱸ ᱚᱱᱚᱞ ᱛᱚᱨᱡᱚᱢᱟ ᱞᱟᱹᱜᱤᱫᱚᱜ ᱠᱟᱱᱟ, ᱚᱱᱟ ᱫᱚ ᱯᱚᱴᱷᱚᱱ ᱠᱚ ᱢᱮᱛᱟᱜ ᱠᱟᱱᱟ᱾ ᱱᱚᱣᱟ ᱫᱚ ᱥᱳᱨᱥ ᱴᱮᱠᱥᱴ ᱠᱟᱱᱟ᱾ ᱠᱟᱹᱛᱷᱱᱤ ᱛᱚᱨᱡᱚᱢᱟ᱾ ᱠᱟᱹᱛᱷᱱᱤ ᱠᱷᱚᱱ ᱠᱟᱹᱛᱷᱱᱤ ᱨᱮ ᱛᱚᱨᱡᱚᱢᱟ ᱫᱚ ᱠᱟᱹᱛᱷᱱᱤ ᱛᱚᱨᱡᱚᱢᱟ ᱠᱚ ᱢᱮᱛᱟᱜᱼᱟ᱾ ᱜᱟᱹᱛᱷᱱᱤ ᱛᱚᱨᱡᱚᱢᱟ᱾ ᱜᱟᱹᱛᱷᱱᱤ ᱠᱷᱚᱱ ᱜᱟᱹᱛᱷᱱᱤ ᱨᱮ ᱛᱚᱨᱡᱚᱢᱟ ᱫᱚ ᱜᱟᱹᱛᱷᱱᱤ ᱛᱚᱨᱡᱚᱢᱟ ᱠᱚ ᱢᱮᱛᱟᱜᱼᱟ᱾ ᱢᱤᱢᱤᱫ ᱟᱹᱲᱟᱹ ᱛᱚᱨᱡᱚᱢᱟ᱾ ᱢᱤᱢᱤᱫᱴᱟᱝ ᱟᱹᱲᱟᱹ ᱚᱱᱠᱟ ᱩᱛᱟᱹᱨ ᱛᱚᱨᱡᱚᱢᱟ ᱜᱮ ᱢᱤᱢᱤᱫ ᱟᱹᱲᱟᱹ ᱛᱚᱨᱡᱚᱢᱟ ᱠᱚ ᱢᱮᱛᱟᱜᱼᱟ᱾ ᱡᱮᱞᱮᱠᱟ, I go to school, ᱤᱧ ᱥᱮᱱᱚᱜ ᱟᱹᱧ ᱥᱠᱩᱞ᱾ ᱟᱹᱭᱟᱹ ᱛᱚᱨᱡᱚᱢᱟ᱾ ᱡᱟᱦᱟᱸ ᱛᱤᱱ ᱨᱮ ᱟᱹᱭᱟᱹ ᱵᱟᱝ ᱠᱟᱛᱮ ᱚᱱᱟ ᱟᱹᱭᱟᱹᱛ ᱨᱮᱭᱟᱜ ᱟᱹᱭᱟᱹ ᱛᱮᱫ ᱛᱚᱨᱡᱚᱢᱟᱜᱼᱟ, ᱚᱱᱟ ᱜᱮ ᱟᱹᱭᱟᱹ ᱛᱚᱨᱡᱚᱢᱟ ᱠᱚ ᱢᱮᱛᱟᱜᱼᱟ᱾ ST, ᱱᱚᱣᱟ ᱫᱚ ᱥᱳᱨᱥ ᱴᱮᱠᱥᱴ ᱠᱟᱱᱟ᱾ ᱡᱟᱦᱟᱸ ᱚᱱᱚᱞ ᱛᱚᱨᱡᱚᱢᱟ ᱨᱮᱭᱟᱜ ᱢᱮᱱᱟᱜᱼᱟ, ᱚᱱᱟ ᱜᱮ ST ᱠᱚ ᱢᱮᱛᱟᱜᱼᱟ᱾ ᱥᱟᱱᱛᱟᱲᱤ ᱛᱮᱫᱚ ᱢᱩᱞ ᱚᱱᱚᱞ ᱠᱚ ᱢᱮᱛᱟᱜ ᱠᱟᱱᱟ᱾ TT, ᱱᱚᱣᱟ ᱫᱚ ᱴᱟᱨᱜᱮᱴ ᱴᱮᱠᱥᱴ ᱠᱟᱱᱟ᱾ ᱴᱟᱨᱜᱮᱴ ᱴᱮᱠᱥᱴ ᱨᱮᱭᱟᱜ ᱢᱮᱱᱮᱫ ᱫᱚ ᱡᱚᱥ ᱚᱱᱚᱞ᱾ ᱢᱮᱛᱟᱜ ᱢᱮ, ᱛᱚᱨᱡᱚᱢᱟ ᱠᱟᱛᱮ ᱡᱟᱦᱟᱸ ᱚᱱᱚᱞ ᱵᱮᱱᱟᱣᱚᱜᱼᱟ, ᱚᱱᱟ ᱜᱮ ᱡᱚᱥ ᱚᱱᱚᱞ ᱥᱮ TT ᱠᱚ ᱢᱮᱛᱟᱜᱼᱟ᱾ SL, ᱱᱚᱣᱟ ᱫᱚ ᱥᱳᱨᱥ ᱞᱮᱝᱜᱩᱭᱮᱡᱽ ᱠᱟᱱᱟ᱾ ᱥᱳᱨᱥ ᱞᱮᱝᱜᱩᱭᱮᱡᱽ ᱢᱮᱱᱛᱮ ᱫᱚ ᱡᱟᱦᱟᱸ ᱯᱟᱹᱨᱥᱤ ᱠᱷᱚᱱ ᱛᱚᱨᱡᱚᱢᱟ ᱞᱟᱹᱜᱤᱫᱚᱜ ᱠᱟᱱᱟ, ᱚᱱᱟ ᱯᱟᱹᱨᱥᱤ ᱠᱚ ᱢᱮᱛᱟᱜᱼᱟ᱾ ᱥᱟᱱᱛᱟᱲᱤ ᱛᱮᱫᱚ ᱢᱩᱞ ᱯᱟᱹᱨᱥᱤ ᱠᱚ ᱢᱮᱛᱟᱜ ᱠᱟᱱᱟ᱾ TL, ᱱᱚᱣᱟ ᱫᱚ ᱴᱟᱨᱜᱮᱴ ᱞᱮᱝᱜᱩᱭᱮᱡᱽ ᱠᱟᱱᱟ᱾ ᱴᱟᱨᱜᱮᱴ ᱞᱮᱝᱜᱩᱭᱮᱡᱽ ᱫᱚ ᱚᱱᱟ ᱠᱟᱱᱟ ᱡᱟᱦᱟᱸ ᱯᱟᱹᱨᱥᱤ ᱛᱮ ᱛᱚᱨᱡᱚᱢᱟ ᱦᱩᱭᱩᱜᱼᱟ᱾ ᱥᱟᱱᱛᱟᱲᱤ ᱛᱮᱫᱚ ᱱᱚᱣᱟ ᱜᱮ ᱡᱚᱥ ᱯᱟᱹᱨᱥᱤ ᱠᱚ ᱢᱮᱛᱟᱜ ᱠᱟᱱᱟ᱾ AVT, ᱱᱚᱣᱟ ᱨᱮᱭᱟᱜ ᱯᱩᱨᱟᱹ ᱧᱩᱛᱩᱢ ᱫᱚ ᱚᱰᱤᱭᱳ ᱵᱷᱤᱡᱩᱣᱟᱞ ᱴᱨᱟᱱᱥᱞᱮᱥᱚᱱ᱾ ᱥᱟᱱᱛᱟᱲᱤ ᱛᱮᱫᱚ ᱱᱚᱣᱟ ᱜᱮ ᱧᱮᱱᱮᱞ ᱟᱸᱡᱚᱢ ᱛᱚᱨᱡᱚᱢᱟ ᱠᱚ ᱢᱮᱛᱟᱜ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾